ᱥᱟᱶᱛᱟᱞᱤ ᱚᱱᱩᱥᱴᱷᱟᱱ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱵᱤᱡᱚᱭ ᱦᱮᱢᱵᱨᱚᱢ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱡᱟᱨᱢᱟᱱ ᱪᱟᱱᱥᱮᱞᱚᱨ ᱯᱷᱨᱮᱰᱨᱤᱠ ᱢᱟᱨᱡᱽ ᱛᱮᱦᱮᱧ ᱜᱩᱡᱽᱨᱟᱴ ᱨᱮᱭᱟᱜ ᱜᱟᱱᱫᱷᱤᱱᱚᱜᱚᱨ ᱨᱮ ᱢᱤᱫ ᱫᱩᱯᱲᱩᱵ ᱨᱮᱠᱤᱱ ᱥᱮᱞᱮᱫ ᱞᱮᱱᱟ᱾ ᱪᱟᱱᱥᱮᱞᱚᱨ ᱢᱟᱨᱡᱽ ᱟᱜ ᱱᱟᱣᱟ ᱯᱳᱭᱞᱳ ᱥᱟᱸᱜᱷᱟᱨ ᱨᱮ ᱵᱟᱨ ᱯᱟᱦᱴᱟ ᱨᱮ ᱜᱚᱲᱚ ᱥᱚᱯᱚᱦᱚᱫ ᱟᱨᱦᱚᱸ ᱵᱟᱲᱦᱟᱣ ᱥᱟᱶ ᱥᱟᱶᱛᱮ ᱡᱩᱫᱟᱹ ᱡᱩᱫᱟᱹ ᱫᱮᱱᱮ ᱵᱟᱱᱟᱨ ᱯᱟᱦᱴᱟ ᱜᱚᱲᱚ ᱥᱚᱯᱚᱦᱚᱫ ᱞᱟᱹᱭᱛᱮ ᱜᱟᱞᱢᱟᱨᱟᱣ ᱦᱩᱭ ᱟᱠᱟᱱᱟ᱾ ᱵᱷᱟᱨᱚᱛ ᱡᱟᱨᱢᱟᱱᱤ ᱥᱟᱢᱚᱨᱤᱠ ᱠᱳᱣᱥᱚᱞᱜᱚᱛᱚ ᱵᱷᱟᱹᱜᱤᱫᱟᱨᱤ ᱨᱮᱭᱟᱜ 25 ᱥᱮᱨᱢᱟ ᱯᱩᱨᱟᱹᱣ ᱮᱱᱨᱮ ᱞᱟᱦᱟᱱᱛᱤ ᱵᱟᱠᱷᱨᱟ ᱦᱚᱸ ᱛᱩᱱᱠᱷᱤ ᱛᱚᱞᱟᱥ ᱟᱠᱟᱱᱟ᱾ ᱵᱟᱹᱱᱤᱡᱽ ᱵᱮᱯᱟᱨ, ᱯᱩᱸᱡᱤ ᱞᱟᱲᱪᱟᱲ, ᱯᱨᱚᱡᱩᱠᱛᱤ, ᱱᱟᱯᱟᱭ ᱩᱛᱱᱟᱹᱣ ᱥᱟᱶᱛᱮ ᱥᱟᱬᱮᱥ ᱟᱨ ᱠᱷᱚᱸᱫᱽᱨᱚᱸᱫᱽ ᱪᱮᱛᱟᱱ ᱜᱟᱞᱢᱟᱨᱟᱣ ᱨᱮ ᱵᱟᱹᱲᱛᱤ ᱡᱳᱨ ᱮᱢ ᱟᱠᱟᱱᱟ ᱢᱮᱱᱛᱮ ᱵᱟᱲᱟᱭ ᱠᱟᱱᱟ᱾ ᱛᱮᱦᱮᱧ 19 ᱜᱚᱴᱟᱝ ᱢᱩᱲᱩᱫ ᱥᱚᱢᱡᱷᱚᱛᱟ ᱩᱭᱦᱟᱹᱨ ᱥᱟᱠᱟᱢ ᱢᱳ ᱥᱩᱦᱤ ᱥᱟᱠᱠᱷᱚᱨ ᱥᱟᱶ ᱥᱟᱶᱛᱮ ᱤᱨᱟᱹᱞ ᱜᱚᱴᱟᱝ ᱧᱩᱛᱩᱢᱟᱱᱟᱜ ᱠᱟᱹᱢᱤ ᱦᱚᱨᱟ ᱩᱪᱷᱟᱹᱱ ᱥᱚᱫᱚᱨ ᱠᱟᱫᱟ ᱵᱷᱟᱨᱚᱛ ᱟᱨ ᱡᱟᱨᱢᱟᱱᱤ ᱨᱮᱭᱟᱜ ᱜᱟᱞᱢᱟᱨᱟᱣ ᱟᱠᱷᱲᱟ ᱨᱮ᱾ ᱚᱱᱟ ᱢᱩᱫᱽᱨᱮ ᱢᱮᱱᱟᱜᱼᱟ ᱫᱩᱜ ᱫᱟᱨᱟᱢ ᱟᱨ ᱵᱤᱱᱤᱛ ᱵᱟᱹᱨᱤᱡ ᱠᱷᱮᱛᱨᱚ ᱟᱨ ᱵᱟᱨ ᱯᱟᱦᱴᱟ ᱨᱮ ᱫᱮᱱᱮ ᱵᱟᱱᱟᱨ ᱯᱟᱦᱴᱟ ᱜᱚᱲᱚ ᱥᱚᱯᱚᱦᱚᱫ ᱟᱨ ᱯᱷᱟᱭᱞᱟᱣ ᱞᱟᱹᱜᱤᱫ ᱡᱩᱜᱩᱫ ᱤᱪᱪᱷᱟᱹ ᱥᱟᱠᱟᱢ ᱟᱨ ᱵᱟᱝ ᱡᱚᱭᱮᱱᱴ ᱰᱤᱠᱞᱟᱨᱮᱥᱚᱱ ᱚᱯᱷ ᱤᱱᱴᱮᱱᱴ ᱩᱪᱷᱟᱹᱱ᱾ ᱚᱱᱟ ᱪᱷᱟᱲᱟ ᱦᱚᱸ ᱵᱟᱹᱱᱤᱡᱽ ᱵᱮᱯᱟᱨ, ᱯᱩᱸᱡᱤ ᱞᱟᱲᱪᱟᱲ ᱟᱨᱦᱚᱸ ᱯᱷᱟᱭᱞᱟᱣ ᱞᱟᱹᱜᱤᱫ ᱛᱮ ᱪᱤᱯ ᱮᱠᱡᱤᱠᱤᱭᱩᱴᱤᱵᱷ ᱚᱯᱷᱤᱥᱟᱨᱥ ᱯᱷᱳᱨᱟᱢ ᱵᱮᱨᱮᱫ ᱨᱮᱭᱟᱜ ᱜᱚᱴᱟᱣ ᱠᱟᱱᱟ᱾ ᱵᱤᱫᱮᱥ ᱥᱩᱛᱨᱮ ᱵᱤᱠᱨᱚᱢ ᱢᱤᱥᱨᱤ ᱢᱤᱫ ᱠᱷᱚᱵᱚᱨᱤᱭᱟᱹ ᱡᱚᱢᱮᱞᱟᱭ ᱨᱮ ᱞᱟᱹᱭ ᱠᱟᱫᱟ, ᱡᱟᱨᱢᱟᱱ ᱪᱟᱱᱥᱮᱞᱚᱨ ᱟᱜ ᱵᱷᱟᱨᱚᱛ ᱥᱟᱸᱜᱷᱟᱨ ᱵᱟᱱᱟᱨ ᱫᱤᱥᱚᱢ ᱢᱩᱫᱽᱨᱮ ᱫᱩᱜ ᱫᱟᱨᱟᱢ, ᱵᱟᱹᱱᱤᱡᱽ ᱵᱮᱯᱟᱨ, ᱫᱚᱠᱷᱚᱛᱟ ᱟᱨ ᱡᱚᱱᱚᱥᱚᱝᱡᱳᱜᱽ ᱯᱟᱦᱴᱟ ᱨᱮ ᱞᱟᱹᱜᱤᱢᱟᱱᱟᱜ ᱜᱚᱲᱚ ᱥᱚᱯᱚᱦᱚᱫ ᱨᱮᱭᱟᱜ ᱰᱟᱦᱟᱨ ᱦᱚᱸ ᱯᱷᱟᱭᱞᱟᱣ ᱠᱟᱱᱟ᱾ ᱡᱟᱨᱢᱟᱱᱤ ᱵᱷᱤᱛᱨᱤ ᱨᱮ ᱵᱷᱟᱨᱚᱛᱤᱭᱚ ᱯᱟᱥᱯᱳᱨᱴ ᱢᱮᱱᱟᱜ ᱟᱱ ᱠᱚ ᱦᱚᱲ ᱠᱚ ᱵᱤᱱᱟᱹ ᱵᱷᱤᱥᱟ ᱛᱮ ᱦᱮᱡ ᱥᱮᱱᱚᱜ ᱨᱮᱭᱟᱜ ᱠᱟᱛᱷᱟ ᱦᱚᱸ ᱩᱪᱷᱟᱹᱱ ᱥᱚᱫᱚᱨ ᱟᱠᱟᱱᱟ᱾ ᱛᱮᱦᱮᱧ ᱫᱚ ᱥᱟᱢᱤ ᱵᱤᱵᱮᱠᱟᱱᱚᱱᱫᱚ ᱟᱜ ᱡᱟᱱᱟᱢ ᱢᱟᱦᱟ᱾ ᱡᱩᱫᱟᱹ ᱡᱩᱫᱟᱹ ᱥᱟᱯᱲᱟᱣ ᱟᱠᱷᱲᱟ ᱛᱟᱞᱟᱛᱮ 163 ᱟᱱᱟᱜ ᱡᱟᱱᱟᱢ ᱥᱮᱨᱢᱟ ᱵᱷᱟᱹᱨᱤ ᱵᱚᱨᱚᱢ ᱥᱟᱞᱟᱜ ᱢᱟᱱᱟᱣ ᱯᱟᱞᱟᱣᱚᱜ ᱠᱟᱱᱟ᱾ ᱛᱮᱦᱮᱧᱟᱜ ᱫᱤᱱ ᱫᱚ ᱡᱟᱹᱛᱤᱭᱟᱹ ᱡᱩᱵᱚ ᱫᱤᱵᱚᱥ ᱞᱮᱠᱟᱛᱮᱦᱚᱸ ᱪᱷᱟᱹᱴᱭᱟᱹᱨ ᱟᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱥᱟᱢᱤ ᱵᱤᱵᱮᱠᱟᱱᱚᱱᱫᱚ ᱟᱜ ᱡᱟᱱᱟᱢ ᱢᱟᱦᱟ ᱨᱮ ᱢᱟᱹᱱ ᱢᱟᱱᱚᱛ ᱮ ᱪᱟᱞ ᱟᱠᱟᱫᱮᱭᱟ᱾ ᱥᱳᱥᱟᱞ ᱢᱤᱰᱤᱭᱟ ᱨᱮ ᱩᱱᱤ ᱫᱚᱭ ᱢᱮᱱ ᱟᱠᱟᱫᱟ, ᱥᱟᱢᱤᱡᱤᱭ ᱛᱟᱦᱮᱸ ᱠᱟᱱᱟ ᱢᱤᱫ ᱠᱟᱞᱡᱚᱭᱤ ᱫᱩᱨᱫᱚᱨᱥᱤ ᱟᱫᱷᱭᱟᱛᱢᱤᱠ ᱵᱮᱠᱛᱤᱛᱛᱚ, ᱡᱟᱦᱟᱸᱭ ᱫᱚ ᱟᱭᱟᱜ ᱡᱤᱭᱚᱱ ᱨᱮ ᱢᱟᱱᱣᱟ ᱥᱮᱵᱟ ᱜᱮᱭ ᱥᱟᱵ ᱨᱟᱠᱟᱵ ᱟᱠᱟᱫᱟ᱾ ᱥᱟᱢᱤᱡᱤ ᱫᱚ ᱵᱷᱟᱨᱚᱛ ᱨᱮᱭᱟᱜ ᱥᱚᱱᱚᱛ ᱜᱮᱭᱟᱱ ᱫᱷᱟᱹᱨᱛᱤ ᱡᱟᱠᱟᱛ ᱨᱮ ᱯᱨᱚᱪᱟᱨ ᱟᱠᱟᱫᱟᱭ᱾ ᱫᱤᱥᱩᱣᱟᱹ ᱠᱚ ᱢᱩᱫᱽᱨᱮ ᱩᱱᱤ ᱫᱚ ᱡᱟᱹᱛᱤᱭᱟᱹᱨᱤ ᱜᱚᱨᱚᱵ ᱮ ᱡᱚᱜᱟᱣ ᱟᱠᱟᱫᱟ᱾ ᱡᱩᱣᱟᱹᱱ ᱠᱚ ᱫᱤᱥᱚᱢ ᱜᱚᱲᱦᱚᱱ ᱨᱮ ᱞᱟᱹᱜᱤᱢᱟᱱᱟᱜ ᱮᱱᱮᱢ ᱯᱟᱞᱟᱣ ᱨᱮ ᱩᱫᱽᱜᱟᱹᱣ ᱮ ᱮᱢ ᱟᱠᱟᱫ ᱠᱚᱣᱟ᱾ ᱥᱟᱢᱤ ᱵᱤᱵᱮᱠᱟᱱᱚᱱᱫᱚ ᱟᱜ ᱡᱟᱱᱟᱢ ᱢᱟᱦᱟ ᱞᱟᱥᱟᱲᱦᱮᱫ ᱛᱮ ᱡᱩᱣᱟᱹᱱ ᱢᱟᱦᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱵᱮᱠᱟᱱᱚᱱᱫᱚ ᱪᱮᱛᱟᱱ ᱜᱟᱹᱦᱤᱨ ᱢᱟᱱᱚᱛ ᱮ ᱪᱟᱞ ᱟᱠᱟᱫᱟ᱾ ᱥᱟᱢᱤ ᱵᱤᱵᱮᱠᱟᱱᱚᱱᱫᱚ ᱟᱜ ᱡᱟᱱᱟᱢ ᱥᱮᱨᱢᱟ ᱞᱟᱥᱟᱲᱦᱮᱫ ᱛᱮ ᱛᱮᱦᱮᱧ ᱯᱚᱱᱚᱛ ᱡᱟᱠᱟᱛ ᱵᱤᱵᱮᱠ ᱪᱮᱛᱚᱱᱟ ᱯᱟᱨᱟᱵᱽ ᱥᱟᱯᱲᱟᱣ ᱟᱠᱟᱱᱟ᱾ ᱯᱚᱪᱷᱤᱢ ᱵᱟᱝᱞᱟ ᱥᱚᱨᱠᱟᱨᱟᱜ ᱡᱩᱵᱚ ᱠᱚᱞᱭᱟᱱ ᱟᱨ ᱠᱷᱮᱞᱳᱰ ᱫᱚᱯᱛᱚᱨᱟᱜ ᱩᱫᱽᱡᱳᱜᱽ ᱛᱮ ᱵᱤᱵᱮᱠᱟᱱᱚᱱᱫᱚ ᱡᱩᱵᱚ ᱵᱷᱟᱨᱚᱛᱤ ᱠᱷᱮᱞᱳᱰ ᱰᱟᱹᱦᱤ ᱨᱮ ᱵᱤᱵᱮᱠ ᱪᱮᱛᱚᱱᱟ ᱯᱟᱨᱟᱵᱽ ᱥᱟᱯᱲᱟᱣᱟ ᱢᱮᱱᱛᱮ ᱦᱚᱸ ᱢᱩᱠᱷᱭᱚᱢᱚᱱᱛᱨᱤ ᱞᱟᱹᱭ ᱟᱠᱟᱫᱟ᱾ ᱵᱤᱵᱮᱠ ᱡᱟᱛᱨᱟ ᱠᱟᱹᱢᱤᱦᱚᱨᱟ ᱨᱮᱭᱟᱜ ᱦᱤᱸᱥ ᱞᱮᱠᱟᱛᱮ ᱵᱤᱡᱮᱯᱤ ᱡᱩᱵᱚ ᱢᱳᱨᱪᱟ ᱛᱮᱦᱮᱧ ᱥᱤᱢᱞᱟ ᱥᱴᱨᱤᱴ ᱨᱮ ᱥᱟᱢᱤ ᱵᱤᱵᱮᱠᱟᱱᱚᱱᱫᱚ ᱟᱜ ᱵᱟᱥᱟ ᱚᱲᱟᱜ ᱠᱷᱚᱱᱟᱜ ᱛᱟᱲᱟᱢ ᱰᱟᱦᱟᱨ ᱮ ᱮᱦᱚᱵ ᱞᱮᱫᱟ᱾ ᱠᱮᱱᱫᱨᱤᱭᱚ ᱯᱨᱚᱛᱤᱢᱚᱱᱛᱨᱤ ᱥᱩᱠᱟᱱᱛᱚ ᱢᱚᱡᱩᱢᱫᱟᱨ, ᱡᱩᱵᱚ ᱢᱳᱨᱪᱟ ᱨᱮᱱ ᱯᱚᱱᱚᱛ ᱯᱟᱨᱥᱮᱛ ᱤᱱᱫᱨᱚᱱᱤᱞ ᱠᱷᱟᱱ ᱮᱢᱟᱱ ᱠᱚ ᱚᱱᱟ ᱛᱟᱲᱟᱢ ᱰᱟᱦᱟᱨ ᱨᱮᱠᱚ ᱥᱮᱞᱮᱫ ᱞᱮᱱᱟ᱾ ᱠᱮᱱᱫᱨᱤᱭᱚ ᱯᱨᱚᱛᱤᱢᱚᱱᱛᱨᱤ ᱥᱟᱢᱤᱡᱤᱭᱟᱜ ᱵᱟᱥᱟ ᱚᱲᱟᱜ ᱨᱮ ᱥᱮᱱ ᱠᱟᱛᱮ ᱟᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱢᱟᱹᱱ ᱢᱟᱱᱚᱛ ᱮ ᱪᱟᱞ ᱟᱠᱟᱫᱮᱭᱟ᱾ ᱱᱚᱣᱟ ᱯᱚᱱᱚᱛ ᱨᱮ ᱵᱷᱟᱨᱚᱛᱤᱭᱚ ᱨᱮᱞ ᱨᱮᱭᱟᱜ ᱞᱟᱦᱟᱱᱛᱤ ᱢᱤᱫ ᱱᱟᱣᱟ ᱡᱩᱜᱽ ᱨᱮᱭᱟᱜ ᱯᱟᱹᱣᱲᱤ ᱮᱛᱚᱦᱚᱵ ᱮᱱᱟ᱾ ᱱᱚᱣᱟ ᱞᱟᱦᱟᱱᱛᱤ ᱨᱮᱭᱟᱜ ᱦᱤᱸᱥ ᱞᱮᱠᱟᱛᱮ ᱫᱟᱨᱟᱭ ᱠᱟᱱ 17 ᱡᱟᱱᱩᱣᱟᱨᱤ ᱜᱩᱣᱟᱦᱟᱴᱤ ᱦᱟᱣᱲᱟ ᱵᱚᱱᱫᱮ ᱵᱷᱟᱨᱚᱛ ᱥᱞᱤᱯᱟᱨ ᱦᱟᱞᱚᱜ ᱢᱤᱫ ᱛᱚᱦᱚᱵ ᱱᱟᱣᱟ ᱴᱨᱮᱱ ᱮᱛᱚᱦᱚᱵ ᱛᱟᱲᱟᱢ ᱰᱟᱦᱟᱨ ᱮ ᱩᱰᱷᱟᱹᱣᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱚᱱᱟ ᱠᱚ ᱢᱩᱫᱽᱨᱮ ᱢᱮᱱᱟᱜ ᱟᱠᱟᱫᱟ ᱱᱤᱭᱩ ᱡᱚᱞᱯᱟᱭᱜᱩᱲᱤ ᱱᱟᱜᱚᱨᱠᱚᱭᱮᱞ, ᱱᱤᱭᱩ ᱡᱚᱞᱯᱟᱭᱜᱩᱲᱤ ᱛᱤᱨᱩᱪᱤᱨᱟᱯᱚᱞᱞᱤ, ᱟᱞᱤᱯᱩᱨᱫᱩᱣᱟᱨ SMVT Bengaluru, ᱟᱞᱤᱯᱩᱨᱫᱩᱣᱟᱨ ᱢᱩᱢᱵᱟᱭ ᱯᱟᱱᱵᱮᱞ ᱚᱢᱨᱤᱛ ᱵᱷᱟᱨᱚᱛ ᱮᱠᱥᱯᱨᱮᱥ ᱴᱨᱮᱱ᱾ ᱚᱱᱟ ᱪᱷᱟᱲᱟ ᱦᱚᱸ ᱨᱟᱫᱷᱤᱠᱟᱯᱩᱨ SMVT Bengaluru ᱢᱮᱞ ᱮᱠᱥᱯᱨᱮᱥ, ᱵᱟᱞᱩᱨᱜᱷᱟᱴ SMVT Bengaluru ᱢᱮᱞ ᱮᱠᱥᱯᱨᱮᱥ ᱨᱮᱭᱟᱜ ᱨᱮᱞ ᱦᱚᱸ ᱛᱟᱲᱟᱢ ᱮ ᱩᱰᱷᱟᱹᱣ ᱥᱟᱹᱜᱩᱱᱟ᱾ ᱚᱱᱟ ᱠᱷᱟᱹᱛᱤᱨ ᱯᱚᱪᱷᱤᱢ ᱵᱟᱝᱞᱟ, ᱟᱥᱟᱢ, ᱵᱤᱦᱟᱨ, ᱩᱲᱤᱥᱥᱟ, ᱚᱱᱫᱷᱨᱚ ᱯᱨᱚᱫᱮᱥ, ᱠᱚᱨᱱᱟᱴᱚᱠ, ᱛᱟᱢᱤᱞᱱᱟᱰᱩ, ᱢᱚᱦᱟᱨᱟᱥᱴᱨᱚ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ ᱢᱩᱫᱽᱨᱮ ᱨᱮᱞ ᱜᱟᱹᱰᱤ ᱦᱮᱡ ᱥᱮᱱᱚᱜᱼᱟ᱾ 18 ᱡᱟᱱᱩᱣᱟᱨᱤ ᱦᱟᱣᱲᱟ ᱟᱱᱚᱱᱫ ᱵᱤᱦᱟᱨ ᱴᱟᱨᱢᱤᱱᱟᱞ, ᱥᱤᱭᱟᱞᱫᱟ ᱵᱟᱨᱟᱱᱚᱥᱤ, ᱥᱟᱸᱛᱨᱟᱜᱟᱪᱷᱤ ᱛᱟᱢᱵᱟᱨᱚᱢ ᱚᱢᱨᱤᱛ ᱵᱷᱟᱨᱚᱛ ᱮᱠᱥᱯᱨᱮᱥ ᱴᱨᱮᱱ ᱦᱚᱸᱭ ᱩᱰᱷᱟᱹᱣ ᱥᱟᱹᱜᱩᱱᱟ᱾ ᱡᱷᱟᱲᱜᱨᱟᱢ ᱡᱮᱞᱟ ᱡᱷᱟᱲᱜᱨᱟᱢ ᱱᱟᱜᱽᱨᱟᱦᱟ ᱨᱮᱭᱟᱜ ᱨᱚᱵᱤᱱᱫᱨᱚ ᱯᱟᱨᱠ ᱰᱟᱹᱦᱤ ᱨᱮ ᱪᱟᱞᱟᱜ ᱠᱟᱱᱟ ᱡᱷᱟᱲᱜᱨᱟᱢ ᱡᱮᱞᱟ ᱨᱮᱭᱟᱜ ᱤᱨᱟᱹᱞ ᱟᱱᱟᱜ ᱯᱩᱛᱷᱤ ᱯᱟᱨᱟᱵᱽ᱾ ᱡᱷᱟᱲᱜᱨᱟᱢ ᱜᱨᱚᱱᱛᱷᱟᱜᱟᱨ ᱯᱚᱨᱤᱥᱮᱵᱟ ᱯᱚᱨᱤᱥᱚᱫ ᱟᱨ ᱡᱷᱟᱲᱜᱨᱟᱢ ᱡᱮᱞᱟ ᱯᱨᱚᱥᱟᱥᱚᱱ ᱯᱟᱦᱴᱟ ᱠᱷᱚᱱᱟᱜ ᱢᱤᱫ ᱦᱟᱯᱛᱟ ᱫᱷᱩᱨᱤᱭᱟᱹ ᱱᱚᱣᱟ ᱵᱳᱭ ᱢᱮᱞᱟ ᱥᱟᱯᱲᱟᱣ ᱟᱠᱟᱱᱟ᱾ ᱪᱟᱞᱟᱜᱼᱟ 13 ᱡᱟᱱᱩᱣᱟᱨᱤ ᱦᱟᱹᱵᱤᱡ᱾ ᱦᱚᱞᱟ ᱵᱳᱭ ᱢᱮᱞᱟ ᱥᱟᱯᱲᱟᱣ ᱟᱠᱷᱲᱟ ᱨᱮ ᱡᱷᱟᱲᱜᱨᱟᱢ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱮ ᱡᱷᱩᱢᱩᱨ, ᱥᱟᱶᱛᱟᱞᱤ ᱠᱩᱲᱢᱟᱞᱤ ᱟᱨ ᱯᱟᱨᱯᱷᱚᱨᱢᱤᱝ ᱰᱮᱱᱥ ᱟᱨ ᱢᱤᱭᱩᱡᱤᱠ ᱵᱤᱵᱷᱟᱜᱽ ᱯᱟᱦᱴᱟ ᱠᱷᱚᱱ ᱥᱮᱨᱮᱧ ᱟᱨ ᱮᱱᱮᱡ ᱥᱟᱯᱲᱟᱣ ᱞᱮᱱ ᱛᱟᱦᱮᱸ ᱠᱟᱱᱟ᱾ ᱡᱮᱜᱮᱛ ᱵᱤᱨᱫᱟᱹᱜᱟᱲ ᱯᱟᱦᱴᱟ ᱠᱷᱚᱱᱟᱜ ᱢᱤᱫ ᱵᱩᱠ ᱥᱴᱚᱞ ᱦᱚᱸᱠᱚ ᱮᱢ ᱟᱠᱟᱫᱟ᱾ ᱱᱤᱭᱟᱹ ᱪᱟᱸᱫᱳ ᱨᱮᱭᱟᱜ ᱛᱟᱞᱟᱢᱟᱞᱟ ᱚᱠᱛᱮ ᱠᱷᱚᱱ 11 ᱟᱨ 12 ᱪᱟᱱᱟᱪ ᱨᱮ ᱞᱟᱹᱜᱤᱫ ᱢᱟᱪᱮᱫ ᱵᱟᱦᱟᱞᱤ ᱞᱟᱹᱜᱤᱫ ᱪᱩᱲᱟᱹᱣᱱᱟ ᱯᱮᱱᱮᱞ ᱩᱪᱷᱟᱹᱱ ᱥᱚᱫᱚᱨᱚᱜᱼᱟ᱾ ᱱᱮ ᱦᱟᱞᱮ ᱜᱮ ᱤᱱᱴᱟᱨᱵᱷᱤᱭᱩ ᱠᱟᱹᱢᱤᱦᱚᱨᱟ ᱢᱩᱪᱟᱹᱫ ᱟᱠᱟᱱᱟ᱾ 12,514 ᱜᱚᱴᱟᱝ ᱦᱩᱫᱟᱹ ᱨᱮ ᱞᱟᱹᱜᱤᱫ 21 ᱡᱟᱱᱩᱣᱟᱨᱤ ᱢᱩᱫᱽᱨᱮ ᱯᱮᱱᱮᱞ ᱩᱪᱷᱟᱹᱱ ᱥᱚᱫᱚᱨᱚᱜᱼᱟ ᱢᱮᱱᱛᱮ ᱥᱠᱩᱞ ᱥᱟᱨᱵᱷᱤᱥ ᱠᱚᱢᱤᱥᱚᱱ ᱮ ᱞᱟᱹᱭ ᱥᱚᱫᱚᱨ ᱟᱠᱟᱫᱟ᱾ ᱚᱱᱟ ᱨᱮᱭᱟᱜ ᱢᱤᱫ ᱦᱟᱯᱛᱟ ᱵᱷᱤᱛᱤᱨ ᱛᱮ ᱠᱟᱣᱩᱱᱥᱤᱞᱤᱝ ᱮᱛᱚᱦᱚᱵᱚᱜᱼᱟ᱾ ᱯᱷᱮᱵᱽᱨᱩᱣᱟᱨᱤ ᱪᱟᱸᱫᱚ ᱵᱷᱤᱛᱤᱨ ᱛᱮ ᱵᱟᱦᱟᱞᱤ ᱠᱟᱹᱢᱤ ᱢᱩᱪᱟᱹᱫ ᱞᱟᱹᱜᱤᱫ ᱥᱟᱯᱲᱟᱣ ᱠᱟᱹᱢᱤ ᱪᱟᱞᱟᱜ ᱠᱟᱱᱟ᱾ ᱞᱟᱹᱭ ᱛᱚᱨᱟ ᱞᱮᱠ ᱠᱟᱱᱟ, ᱢᱟᱪᱮᱫ ᱵᱟᱦᱟᱞᱤ ᱨᱮ ᱵᱮᱱᱤᱭᱚᱢ ᱠᱷᱟᱹᱛᱤᱨᱟᱜ 2016 ᱥᱟᱞᱮ ᱨᱮᱭᱟᱜ ᱯᱮᱱᱮᱞ ᱥᱩᱯᱨᱤᱢ ᱠᱳᱨᱴ ᱵᱟᱹᱛᱤᱞ ᱠᱟᱛᱮ ᱱᱟᱣᱟ ᱜᱟᱨᱛᱮ ᱵᱟᱦᱟᱞᱤ ᱠᱟᱹᱢᱤᱦᱚᱨᱟ ᱥᱩᱥᱟᱹᱨ ᱞᱟᱹᱜᱤᱫ ᱱᱤᱨᱫᱮᱥ ᱮ ᱮᱢ ᱞᱮᱫ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱟᱹᱛᱤᱭᱟᱹᱨᱤ ᱡᱩᱦᱩᱱ ᱢᱟᱦᱟ ᱵᱟᱵᱚᱛ ᱛᱷᱩᱛᱤ᱾ ᱛᱷᱩᱛᱤᱭᱮᱫᱟᱭ ᱥᱚᱨᱚᱠ ᱦᱮᱢᱵᱽᱨᱚᱢ᱾ ᱛᱮᱦᱮᱧ ᱫᱚ ᱡᱟᱹᱛᱤᱭᱟᱹᱨᱤ ᱡᱩᱣᱟᱹᱱ ᱢᱟᱦᱟ᱾ ᱱᱚᱣᱟ ᱡᱩᱣᱟᱹᱱ ᱢᱟᱦᱟ ᱫᱚ 1984 ᱥᱟᱞ ᱠᱷᱚᱱᱟᱜ ᱵᱷᱟᱨᱚᱛ ᱥᱚᱨᱠᱟᱨ ᱥᱟᱢᱤ ᱵᱤᱵᱮᱠᱟᱱᱚᱱᱫᱚᱣᱟᱜ ᱡᱟᱱᱟᱢ ᱢᱟᱦᱟ ᱫᱤᱥᱟᱹ ᱠᱟᱛᱮ ᱱᱚᱣᱟ ᱡᱩᱣᱟᱹᱱ ᱢᱟᱦᱟ ᱢᱟᱱᱟᱣ ᱫᱚᱭ ᱮᱛᱚᱦᱚᱵ ᱟᱠᱟᱫᱟ᱾ ᱱᱚᱣᱟ ᱡᱩᱣᱟᱹᱱ ᱢᱟᱦᱟ ᱢᱟᱱᱟᱣ ᱨᱮᱭᱟᱜ ᱡᱟᱦᱟᱸ ᱠᱟᱨᱚᱱ ᱠᱚᱫᱚ, ᱡᱟᱦᱟᱸᱭ ᱡᱩᱣᱟᱹᱱ ᱠᱚ ᱢᱤᱫᱴᱟᱝ ᱟᱠᱚᱣᱟᱜ ᱩᱫᱽᱜᱟᱹᱣ ᱠᱚ ᱞᱟᱹᱜᱤᱫ ᱡᱟᱦᱟᱸ ᱠᱚ ᱠᱟᱹᱢᱤ ᱦᱚᱨᱟ ᱞᱟᱹᱠᱛᱤ ᱠᱟᱱᱟ, ᱚᱱᱟ ᱠᱟᱹᱢᱤ ᱦᱚᱨᱟ ᱠᱚ ᱥᱟᱶ ᱥᱟᱶᱛᱮ ᱡᱩᱣᱟᱹᱱ ᱠᱚ ᱪᱤᱠᱟᱹᱛᱮ ᱱᱟᱯᱟᱭ ᱥᱟᱺᱦᱤᱡ ᱥᱟᱶᱛᱟ ᱞᱟᱹᱜᱤᱫ, ᱫᱤᱥᱚᱢ ᱞᱟᱹᱜᱤᱫ, ᱥᱟᱶ ᱥᱟᱶᱛᱮ ᱪᱤᱠᱟᱹᱛᱮ ᱫᱩᱞᱟᱹᱲ ᱛᱮᱭᱟᱨᱚᱜ ᱛᱟᱠᱚᱣᱟ, ᱫᱤᱥᱚᱢ ᱫᱩᱞᱟᱹᱲ, ᱚᱱᱟ ᱠᱚ ᱫᱤᱥᱟᱹ ᱠᱟᱛᱮᱫ ᱜᱮ ᱱᱚᱣᱟ ᱡᱩᱣᱟᱹᱱ ᱢᱟᱦᱟ ᱢᱟᱱᱟᱣ ᱨᱮᱭᱟᱜ ᱢᱤᱫᱴᱟᱝ ᱠᱚ ᱥᱟᱞᱟ ᱜᱚᱴᱟ ᱞᱮᱫᱼᱟ᱾ ᱛᱮᱦᱮᱧ ᱡᱩᱣᱟᱹᱱ ᱠᱚᱜᱮ ᱟᱵᱚ ᱵᱚᱱ ᱵᱟᱲᱟᱭᱟ ᱡᱮ ᱡᱩᱣᱟᱹᱱ ᱠᱚᱜᱮ ᱫᱤᱥᱚᱢ ᱨᱮᱱ ᱟᱜᱟᱢ ᱫᱤᱱ ᱨᱮᱱ ᱞᱟᱹᱣᱲᱤᱭᱟᱹ ᱠᱟᱱᱟ ᱠᱚ᱾ ᱟᱵᱚ ᱥᱟᱱᱛᱟᱲ ᱥᱟᱶᱛᱟ ᱨᱮᱱᱟᱜ ᱠᱟᱛᱷᱟ ᱡᱩᱫᱤ ᱵᱚᱱ ᱢᱮᱱᱟ, ᱢᱤᱫᱴᱟᱝ ᱡᱩᱣᱟᱹᱱ ᱜᱮ ᱟᱜᱟᱢ ᱫᱤᱱ ᱨᱮᱱ ᱟᱵᱚ ᱟᱹᱛᱩ ᱚᱲᱟᱜ ᱨᱤᱱᱤᱡ ᱠᱷᱟᱢ ᱠᱷᱩᱱᱴᱤ ᱢᱮᱱᱫᱚ ᱢᱟᱹᱡᱷᱤ ᱵᱟᱵᱟ ᱦᱚᱸᱭ ᱛᱮᱭᱟᱨᱚᱜᱼᱟ᱾ ᱚᱱᱟ ᱥᱟᱶᱛᱮ ᱩᱱᱤ ᱢᱤᱫᱴᱟᱝ ᱡᱩᱣᱟᱹᱱ ᱜᱮ ᱟᱵᱚ ᱟᱹᱛᱩ ᱚᱲᱟᱜ ᱨᱮᱱ ᱜᱟᱹᱞᱤᱢ ᱥᱟᱶᱛᱮ ᱚᱲᱟᱜ ᱨᱮᱱ ᱜᱟᱹᱞᱤᱢ ᱦᱚᱸᱭ ᱛᱮᱭᱟᱨᱚᱜᱼᱟ᱾ ᱛᱮᱦᱮᱧ ᱡᱩᱣᱟᱹᱱ ᱠᱚ ᱡᱩᱫᱤ ᱟᱵᱚ ᱵᱚᱱ ᱥᱚᱪᱮᱛᱚᱱᱚᱛᱟᱜᱼᱟ ᱥᱮ ᱡᱩᱣᱟᱹᱱ ᱠᱚ ᱡᱩᱫᱤ ᱟᱵᱚ ᱵᱚᱱ ᱩᱫᱽᱜᱟᱹᱣᱜᱼᱟ, ᱛᱟᱦᱞᱮ ᱟᱵᱚ ᱟᱹᱛᱩ ᱚᱲᱟᱜ ᱨᱮᱭᱟᱜ ᱡᱟᱦᱟᱸ ᱞᱮᱠᱟᱱ ᱟᱸᱫᱷᱟ ᱯᱟᱹᱛᱭᱟᱹᱣ ᱠᱚ ᱢᱮᱱᱟᱜᱼᱟ, ᱚᱱᱟ ᱠᱚᱦᱚᱸ ᱯᱟᱞᱮᱱ ᱢᱤᱫ ᱫᱤᱱ ᱫᱚ ᱥᱟᱦᱟᱜᱼᱟ᱾ ᱥᱩᱫᱷᱩ ᱟᱸᱫᱷᱟ ᱯᱟᱹᱛᱭᱟᱹᱣ ᱥᱩᱢᱩᱝ ᱫᱚ ᱵᱟᱝ, ᱛᱮᱦᱮᱧ ᱡᱩᱣᱟᱹᱱ ᱠᱚ ᱚᱞᱚᱜ ᱯᱟᱲᱦᱟᱣ ᱪᱮᱛᱟᱱ ᱫᱷᱮᱭᱟᱱ ᱮᱢ ᱠᱟᱛᱮᱫ, ᱟᱯᱟᱱ ᱟᱹᱯᱤᱱ ᱡᱟᱸᱜᱟ ᱛᱮ ᱛᱤᱸᱜᱩ ᱠᱮᱴᱮᱡ ᱠᱟᱛᱮᱫ, ᱟᱵᱚᱣᱟᱜ ᱠᱟᱹᱣᱰᱤ ᱢᱩᱨᱟᱹᱭ ᱦᱚᱸ ᱱᱩᱠᱩ ᱡᱩᱣᱟᱹᱱ ᱛᱟᱞᱟ ᱛᱮᱜᱮ ᱠᱮᱴᱮᱡᱚᱜᱼᱟ᱾ ᱛᱮᱦᱮᱧ ᱡᱩᱣᱟᱹᱱ ᱠᱚᱵᱚᱱ ᱠᱮᱴᱮᱡ ᱞᱮᱱᱠᱷᱟᱱ ᱫᱤᱥᱚᱢ ᱨᱮᱭᱟᱜ ᱡᱟᱦᱟᱸ ᱨᱟᱡᱽ ᱢᱟᱹᱪᱤ, ᱚᱱᱟ ᱦᱚᱸ ᱱᱟᱯᱟᱭ ᱥᱟᱺᱦᱤᱡ ᱫᱤᱥᱚᱢ ᱪᱟᱪᱞᱟᱣ ᱨᱮ ᱡᱩᱣᱟᱹᱱ ᱠᱚ ᱟᱵᱚ ᱵᱚᱱ ᱫᱟᱲᱮᱭᱟᱜᱼᱟ᱾ ᱛᱮᱦᱮᱧ ᱡᱩᱣᱟᱹᱱ ᱠᱚᱜᱮ ᱟᱹᱛᱩ ᱚᱲᱟᱜ ᱨᱮ ᱡᱟᱦᱟᱸ ᱞᱮᱠᱟ ᱟᱱᱟᱴ ᱮᱴᱠᱮᱴᱚᱬᱮ ᱪᱟᱞᱟᱜ ᱠᱟᱱᱟ, ᱚᱱᱟ ᱟᱱᱟᱴ ᱮᱴᱠᱮᱴᱚᱬᱮ ᱥᱟᱞᱟ ᱜᱚᱴᱟ ᱨᱮ ᱡᱩᱣᱟᱹᱱ ᱠᱚᱣᱟᱜ ᱟᱹᱰᱤ ᱢᱟᱨᱟᱝ ᱮᱱᱮᱢ ᱢᱮᱱᱟᱜ ᱛᱟᱠᱚᱣᱟ᱾ ᱚᱱᱟ ᱠᱷᱟᱹᱛᱤᱨ ᱱᱚᱣᱟ ᱡᱩᱣᱟᱹᱱ ᱢᱟᱦᱟ ᱫᱤᱥᱟᱹ ᱠᱟᱛᱮ ᱡᱩᱣᱟᱹᱱ ᱠᱚ ᱞᱟᱹᱜᱤᱫ ᱡᱟᱦᱟᱸ ᱟᱭᱢᱟ ᱞᱮᱠᱟᱱ ᱠᱟᱹᱢᱤᱦᱚᱨᱟ ᱯᱟᱱᱛᱷᱟ ᱠᱚ ᱥᱟᱵ ᱞᱮᱜᱼᱟ, ᱡᱮᱢᱚᱱ ᱡᱩᱣᱟᱹᱱ ᱠᱚ ᱥᱚᱪᱮᱛᱚᱱᱚᱛᱟ ᱠᱚᱨᱢᱚᱥᱩᱪᱤ, ᱚᱱᱟ ᱥᱟᱶᱛᱮ ᱡᱩᱣᱟᱹᱱ ᱠᱚ ᱞᱟᱹᱜᱤᱫ ᱚᱲᱮ ᱚᱲᱯᱟᱛ ᱜᱟᱞᱚᱪ ᱥᱟᱶᱛᱮ ᱟᱵᱚᱣᱟᱜ ᱥᱮᱪᱮᱫ ᱟᱠᱷᱲᱟ ᱦᱚᱸ ᱡᱩᱣᱟᱹᱱ ᱠᱚ ᱤᱫᱤ ᱠᱟᱛᱮ ᱠᱚ ᱥᱟᱯᱲᱟᱣ ᱨᱮᱭᱟᱜ ᱢᱤᱫᱴᱟᱝ ᱠᱟᱛᱷᱟ ᱦᱚᱸ ᱱᱚᱣᱟ ᱡᱩᱣᱟᱹᱱ ᱢᱟᱦᱟ ᱨᱮ ᱠᱚ ᱥᱟᱞᱟ ᱜᱚᱴᱟ ᱞᱮᱜᱼᱟ᱾ ᱛᱮᱦᱮᱧ ᱡᱩᱣᱟᱹᱱ ᱠᱚ ᱡᱩᱫᱤ ᱟᱵᱚ ᱵᱚᱱ ᱪᱮᱸᱜᱷᱟᱜᱼᱟ, ᱡᱩᱣᱟᱹᱱ ᱠᱚ ᱡᱩᱫᱤ ᱛᱮᱦᱮᱧ ᱟᱯᱱᱟᱨᱟᱜ ᱪᱚᱨᱤᱛᱨᱚ ᱱᱟᱯᱟᱭ ᱵᱚᱱ ᱫᱚᱦᱚᱭᱟ, ᱛᱟᱦᱞᱮ ᱟᱜᱟᱢ ᱫᱤᱱ ᱨᱮᱱ ᱡᱟᱦᱟᱸᱭ ᱯᱚᱯᱚᱝᱲᱟ ᱠᱚᱠᱚ ᱦᱟᱨᱟ ᱵᱩᱨᱩᱜ ᱠᱟᱱᱟ, ᱩᱱᱠᱩ ᱦᱚᱸ ᱟᱵᱚᱣᱟᱜ ᱩᱫᱩᱜ ᱰᱟᱦᱟᱨ, ᱟᱵᱚᱣᱟᱜ ᱩᱫᱽᱜᱟᱹᱣ ᱰᱟᱦᱟᱨ ᱛᱮ ᱱᱟᱯᱟᱭ ᱥᱟᱺᱦᱤᱡ ᱠᱚ ᱛᱟᱲᱟᱢ ᱫᱟᱲᱮᱭᱟᱜᱼᱟ᱾ ᱛᱟᱦᱞᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱡᱩᱣᱟᱹᱱ ᱠᱚᱜᱮ ᱱᱚᱣᱟ ᱟᱵᱚ ᱥᱟᱶᱛᱟ ᱛᱟᱢ, ᱟᱵᱚᱣᱟᱜ ᱫᱤᱥᱚᱢ ᱛᱟᱢ, ᱡᱩᱣᱟᱹᱱ ᱠᱚ ᱫᱟᱨᱟᱭ ᱛᱮᱜᱮ ᱥᱟᱶᱛᱟ ᱦᱚᱸ ᱢᱤᱫᱴᱟᱝ ᱵᱟᱹᱲᱤᱡ ᱰᱟᱦᱟᱨ ᱠᱷᱚᱱ ᱢᱤᱫᱴᱟᱝ ᱱᱟᱯᱟᱭ ᱥᱮᱫ ᱦᱤᱡᱩᱜᱼᱟ, ᱮᱵᱚᱝ ᱡᱟᱦᱟᱸ ᱵᱟᱹᱲᱤᱡᱚᱜ ᱠᱟᱱᱟ, ᱩᱱᱠᱩ ᱡᱩᱣᱟᱹᱱ ᱠᱚᱜᱮ ᱟᱵᱚ ᱥᱟᱶᱛᱟ ᱱᱟᱯᱟᱭ ᱥᱮᱫ ᱠᱚ ᱚᱣᱟᱨ ᱤᱫᱤ ᱵᱚᱱᱟ ᱥᱮ ᱱᱟᱯᱟᱭ ᱰᱟᱦᱟᱨ ᱛᱮᱠᱚ ᱟᱹᱭᱩᱨ ᱵᱚᱱᱟ᱾ ᱡᱩᱣᱟᱹᱱ ᱠᱚᱣᱟᱜ ᱠᱟᱹᱢᱤ ᱫᱚ ᱥᱩᱫᱷᱩ ᱡᱮ ᱟᱯᱟᱱ ᱟᱹᱯᱤᱱ ᱚᱞᱚᱜ ᱯᱟᱲᱦᱟᱣ ᱥᱮᱬᱟ ᱠᱟᱛᱮᱫ, ᱟᱯᱟᱱ ᱟᱹᱯᱤᱱ ᱨᱳᱡᱽᱜᱟᱨ ᱠᱟᱛᱮᱫ, ᱪᱟᱹᱠᱨᱤ ᱵᱟᱹᱠᱨᱤ ᱠᱟᱛᱮᱫ ᱵᱚᱱ ᱡᱚᱢᱟ, ᱚᱱᱠᱟ ᱠᱚᱫᱚ ᱵᱟᱝᱟ᱾ ᱢᱤᱫᱴᱟᱝ ᱡᱩᱣᱟᱹᱱ ᱜᱮ ᱟᱭᱟᱜ ᱡᱟᱸᱜᱟ ᱛᱮ ᱛᱤᱸᱜᱩ ᱠᱮᱴᱮᱡ ᱠᱟᱛᱮᱫ, ᱟᱡ ᱚᱞᱚᱜ ᱯᱟᱲᱦᱟᱣ ᱥᱮᱬᱟ ᱠᱟᱛᱮᱫ, ᱵᱩᱫᱽᱫᱷᱤ ᱜᱮᱭᱟᱱ ᱟᱨᱡᱟᱣ ᱠᱟᱛᱮᱫ ᱫᱤᱥᱚᱢ ᱪᱤᱠᱟᱹᱛᱮ ᱱᱟᱯᱟᱭ ᱪᱟᱞᱟᱜᱼᱟ, ᱩᱱᱤ ᱡᱩᱣᱟᱹᱱ ᱜᱮ ᱠᱤᱱᱛᱩ ᱚᱱᱟᱭ ᱧᱮᱞᱟ᱾ ᱥᱟᱶᱛᱮ ᱟᱵᱚᱣᱟᱜ ᱟᱹᱨᱤᱪᱟᱹᱞᱤ, ᱞᱟᱠᱪᱟᱨ ᱨᱮ ᱡᱟᱦᱟᱸ ᱵᱮᱞᱟᱠᱪᱟᱨ ᱠᱚ ᱥᱚᱲᱮ ᱵᱚᱞᱚᱜ ᱠᱟᱱᱟ, ᱩᱱᱠᱩ ᱡᱩᱣᱟᱹᱱ ᱠᱚᱜᱮ ᱡᱩᱫᱤ ᱠᱚ ᱢᱚᱱᱮᱭᱟ, ᱛᱟᱦᱞᱮ ᱚᱱᱟ ᱵᱮᱞᱟᱠᱪᱟᱨ ᱠᱚ ᱴᱮᱠᱟᱣ ᱫᱟᱨᱟᱢ ᱠᱟᱛᱮᱫ ᱟᱯᱱᱟᱨᱟᱜ ᱡᱟᱦᱟᱸ ᱥᱚᱱᱟ ᱵᱟᱨᱟᱠ ᱞᱟᱠᱪᱟᱨ ᱢᱮᱱᱟᱜᱼᱟ, ᱩᱱᱠᱩ ᱡᱩᱣᱟᱹᱱ ᱠᱚᱜᱮ ᱚᱱᱟ ᱥᱚᱱᱟ ᱵᱟᱨᱟᱠ ᱞᱟᱠᱪᱟᱨ ᱫᱚᱠᱚ ᱵᱟᱧᱪᱟᱣ ᱫᱚᱦᱚ ᱫᱟᱲᱮᱭᱟᱜᱼᱟ᱾ ᱟᱵᱚᱨᱮᱱ ᱡᱩᱣᱟᱹᱱ ᱠᱚᱫᱚ ᱥᱩᱫᱷᱩ ᱡᱮ ᱢᱤᱫᱴᱟᱝ ᱩᱢᱮᱨ ᱨᱮᱱ ᱜᱮ ᱡᱩᱣᱟᱹᱱ ᱠᱚ ᱦᱩᱭᱩᱜᱼᱟ, ᱱᱚᱝᱠᱟ ᱫᱚ ᱵᱟᱝᱟ᱾ ᱥᱟᱢᱤ ᱵᱤᱵᱮᱠᱟᱱᱚᱱᱫᱚᱭ ᱢᱮᱱ ᱟᱠᱟᱫᱼᱟ, ᱡᱩᱣᱟᱹᱱ ᱨᱮᱭᱟᱜ ᱫᱚ ᱵᱚᱭᱚᱥ ᱫᱚ ᱵᱟᱹᱱᱩᱜᱼᱟ᱾ ᱢᱤᱫᱴᱟᱝ ᱢᱟᱨᱟᱝ ᱩᱢᱮᱨᱟᱱ ᱦᱚᱲ ᱦᱚᱸ, ᱟᱭᱢᱟ ᱡᱟᱦᱟᱸᱭ ᱩᱢᱮᱨ ᱦᱩᱭ ᱟᱠᱟᱱ ᱛᱟᱭᱟ, ᱩᱱᱤ ᱦᱚᱸ ᱟᱭᱟᱜ ᱢᱚᱱᱮᱛᱮ ᱡᱩᱣᱟᱹᱱ ᱠᱚ ᱞᱮᱠᱟᱜᱮ ᱟᱭᱟᱜ ᱫᱤᱞ ᱫᱟᱲᱮ ᱛᱟᱭ ᱢᱮᱱᱟᱜᱼᱟ, ᱛᱟᱦᱞᱮ ᱩᱱᱤ ᱦᱚᱸ ᱠᱤᱱᱛᱩ ᱡᱩᱣᱟᱹᱱ ᱨᱮᱜᱮ ᱞᱮᱠᱷᱟᱜᱼᱟᱭ᱾ ᱚᱱᱟ ᱠᱷᱟᱹᱛᱤᱨ ᱥᱟᱢᱤ ᱵᱤᱵᱮᱠᱟᱱᱚᱱᱫᱚ ᱢᱤᱫᱴᱟᱝ ᱠᱟᱛᱷᱟᱭ ᱞᱟᱹᱭ ᱟᱠᱟᱫᱟ, "ᱟᱢ ᱮᱵᱷᱮᱱᱚᱜ ᱢᱮ, ᱪᱮᱴᱷᱟᱜ ᱢᱮ, ᱟᱢ ᱡᱟᱦᱟᱸ ᱡᱚᱥ ᱢᱮᱱᱟᱜ ᱛᱟᱢᱟ, ᱚᱱᱟ ᱡᱚᱥ ᱠᱷᱚᱱᱟᱜ ᱫᱚ ᱛᱤᱥ ᱦᱚᱸ ᱟᱞᱚᱢ ᱥᱟᱦᱟᱜᱼᱟ᱾ ᱟᱨ ᱱᱚᱣᱟ ᱡᱩᱣᱟᱹᱱ ᱢᱟᱦᱟ ᱨᱮ ᱱᱚᱣᱟ ᱜᱮ ᱠᱤᱨᱤᱭᱟᱹ ᱟᱛᱟᱝ ᱦᱩᱭᱩᱜᱼᱟ ᱡᱮ ᱟᱵᱚ ᱵᱚᱱ ᱮᱵᱷᱮᱱᱚᱜᱼᱟ, ᱮᱵᱷᱮᱱ ᱠᱟᱛᱮ ᱵᱚᱱ ᱪᱮᱴᱷᱟᱜᱼᱟ, ᱟᱨ ᱡᱟᱦᱟᱸ ᱡᱚᱥ, ᱚᱱᱟ ᱰᱟᱦᱟᱨ ᱠᱷᱚᱱᱟᱜ ᱫᱚ ᱟᱵᱚ ᱫᱚ ᱵᱟᱵᱚᱱ ᱥᱟᱦᱟᱜᱼᱟ᱾ ᱟᱵᱚᱣᱟᱜ ᱞᱟᱠᱪᱟᱨ, ᱮᱱᱮᱡ ᱥᱮᱨᱮᱧ, ᱱᱤᱛᱚᱜ ᱟᱭᱢᱟ ᱦᱚᱲ ᱜᱮᱵᱚᱱ ᱢᱮᱱᱟ ᱡᱮ ᱡᱩᱣᱟᱹᱱ ᱠᱚ ᱠᱷᱟᱹᱛᱤᱨ ᱱᱚᱣᱟ ᱮᱴᱟᱜ ᱥᱮᱫ ᱪᱟᱞᱟᱜ ᱠᱟᱱᱟ᱾ ᱢᱮᱱᱠᱷᱟᱱ ᱡᱩᱣᱟᱹᱱ ᱠᱚ ᱡᱩᱫᱤ ᱠᱚ ᱢᱚᱱᱮᱭᱟ, ᱛᱟᱦᱞᱮ ᱚᱱᱟ ᱟᱵᱚᱣᱟᱜ ᱞᱟᱠᱪᱟᱨ ᱟᱵᱚ ᱱᱟᱯᱟᱭ ᱥᱟᱺᱦᱤᱡ ᱵᱚᱱ ᱡᱤᱭᱟᱹᱲ ᱫᱚᱦᱚ ᱫᱟᱲᱮᱭᱟᱜᱼᱟ᱾ ᱟᱵᱚᱣᱟᱜ ᱥᱟᱶᱛᱟ ᱨᱮ ᱡᱟᱦᱟᱸ ᱞᱮᱠᱟᱱ ᱮᱴᱠᱮᱴᱚᱬᱮ ᱦᱤᱡᱩᱜ ᱨᱮᱦᱚᱸ, ᱛᱟᱦᱞᱮ ᱡᱩᱣᱟᱹᱱ ᱠᱚ ᱟᱛᱮᱫ ᱚᱱᱟ ᱴᱮᱠᱟᱣ ᱫᱟᱨᱟᱢ ᱜᱟᱱᱚᱜ ᱜᱮᱭᱟ᱾ ᱛᱮᱦᱮᱧ ᱡᱩᱣᱟᱹᱱ ᱠᱚᱣᱟᱜ ᱡᱩᱫᱤ ᱟᱵᱚᱣᱟᱜ ᱪᱩᱨᱤᱛ ᱴᱷᱤᱠ ᱵᱚᱱ ᱫᱚᱦᱚᱭᱟ, ᱟᱯᱱᱟᱨᱟᱜ ᱠᱟᱹᱢᱤ ᱡᱩᱫᱤ ᱴᱷᱤᱠ ᱵᱚᱱ ᱫᱚᱦᱚᱭᱟ, ᱛᱟᱦᱞᱮ ᱠᱷᱟᱱ ᱯᱟᱞᱮᱱ ᱱᱚᱣᱟ 12 ᱡᱟᱱᱩᱣᱟᱨᱤ ᱡᱟᱦᱟᱸ ᱡᱩᱣᱟᱹᱱ ᱢᱟᱦᱟ ᱠᱚ ᱢᱟᱱᱟᱣᱮᱫᱼᱟ, ᱛᱟᱦᱞᱮ ᱚᱱᱟ ᱨᱮᱭᱟᱜ ᱡᱟᱦᱟᱸ ᱪᱤᱱᱛᱟᱹ ᱵᱷᱟᱵᱽᱱᱟ ᱠᱟᱛᱮ ᱡᱩᱣᱟᱹᱱ ᱢᱟᱦᱟ ᱢᱟᱱᱟᱣ ᱨᱮᱭᱟᱜ ᱠᱚ ᱠᱩᱨᱩᱢᱩᱴᱩ ᱞᱮᱫᱼᱟ, ᱛᱟᱦᱞᱮ ᱟᱵᱚ ᱡᱩᱣᱟᱹᱱ ᱠᱚ ᱚᱱᱟ ᱰᱟᱦᱟᱨ ᱛᱮ ᱡᱩᱫᱤ ᱵᱚᱱ ᱛᱟᱲᱟᱢᱟ, ᱛᱟᱦᱞᱮ ᱢᱤᱫ ᱫᱤᱱ ᱵᱟᱝ ᱢᱤᱫ ᱫᱤᱱ ᱫᱚ ᱡᱟᱦᱟᱸ ᱫᱤᱥᱟᱹ ᱠᱟᱛᱮ ᱡᱩᱣᱟᱹᱱ ᱢᱟᱦᱟ ᱢᱟᱱᱟᱣ ᱨᱮᱭᱟᱜ ᱠᱚ ᱠᱩᱨᱩᱢᱩᱴᱩ ᱞᱮᱫᱼᱟ 1984 ᱥᱟᱞ ᱨᱮ, ᱛᱟᱦᱞᱮ ᱚᱱᱟ ᱠᱩᱠᱢᱩ ᱥᱮ ᱚᱱᱟ ᱟᱠᱚᱣᱟᱜ ᱠᱩᱨᱩᱢᱩᱴᱩ ᱯᱟᱞᱮᱱ ᱢᱤᱫ ᱫᱤᱱ ᱫᱚ ᱥᱟᱨ ᱥᱟᱹᱜᱩᱱᱚᱜ ᱜᱮᱭᱟ᱾ ᱛᱮᱦᱮᱧ ᱟᱵᱚ ᱥᱤᱠᱠᱷᱟ ᱜᱮ ᱦᱩᱭᱩᱜ ᱠᱟᱱᱟᱭ ᱟᱵᱚᱣᱟᱜ ᱡᱟᱹᱛᱤ ᱨᱮᱭᱟᱜ ᱪᱮᱛᱚᱱᱟᱭ ᱟᱹᱜᱩᱭᱟ, ᱥᱤᱠᱠᱷᱟ ᱜᱮ ᱢᱤᱫᱴᱟᱝ ᱢᱚᱱᱩᱥᱚᱛᱛᱚ ᱵᱤᱠᱟᱥᱮ ᱛᱮᱭᱟᱨᱟ, ᱟᱨ ᱥᱤᱠᱠᱷᱟ ᱜᱮ ᱢᱤᱫᱴᱟᱝ ᱠᱩᱥᱚᱝᱥᱠᱟᱨ ᱦᱚᱸᱭ ᱱᱚᱣᱟᱭ ᱴᱷᱮᱞᱟᱣ ᱥᱟᱦᱟ ᱜᱤᱰᱤ ᱠᱟᱜᱼᱟ᱾ ᱛᱟᱦᱞᱮ ᱡᱩᱣᱟᱹᱱ ᱠᱚᱣᱟᱜ ᱢᱤᱫᱴᱟᱝ ᱢᱟᱨᱟᱝ ᱡᱚᱥ ᱫᱚ ᱦᱩᱭᱩᱜ ᱠᱟᱱᱟ ᱟᱠᱚᱣᱟᱜ ᱚᱞᱚᱜ ᱯᱟᱲᱦᱟᱣ ᱥᱮᱪᱮᱫ᱾ ᱛᱮᱦᱮᱧ ᱡᱩᱣᱟᱹᱱ ᱠᱚ ᱚᱞᱚᱜ ᱯᱟᱲᱦᱟᱣ ᱥᱮᱪᱮᱫ ᱠᱷᱚᱱᱟᱜ ᱮᱴᱟᱜ ᱰᱟᱦᱟᱨ ᱛᱮᱠᱚ ᱥᱮᱱ ᱞᱮᱱᱠᱷᱟᱱ ᱟᱠᱚ ᱦᱚᱸ ᱮᱴᱟᱜ ᱰᱟᱦᱟᱨ ᱨᱮᱠᱚ ᱵᱚᱦᱮᱞ ᱟᱫᱚᱜᱼᱟ᱾ ᱛᱚᱵᱮ ᱱᱚᱣᱟ ᱡᱩᱣᱟᱹᱱ ᱢᱟᱦᱟ ᱨᱮ ᱱᱚᱣᱟ ᱜᱮ ᱠᱤᱨᱤᱭᱟᱹ ᱦᱟᱛᱟᱣ ᱦᱩᱭᱩᱜ ᱛᱟᱵᱚᱱᱟ, ᱚᱞᱚᱜ ᱯᱟᱲᱦᱟᱣ ᱛᱮ ᱥᱮᱪᱮᱫ ᱠᱟᱛᱮ ᱟᱵᱚᱣᱟᱜ ᱥᱟᱶᱛᱟ ᱥᱚᱢᱟᱡᱽ ᱟᱹᱨᱤ ᱨᱮ ᱛᱟᱦᱮᱸ ᱠᱟᱛᱮ ᱡᱩᱣᱟᱹᱱ ᱠᱚᱜᱮ ᱟᱜᱟᱢ ᱫᱤᱱ ᱨᱮ ᱟᱵᱚ ᱥᱟᱱᱛᱟᱲ ᱥᱟᱶᱛᱟ ᱨᱮᱭᱟᱜ ᱢᱟᱹᱡᱷᱤ ᱟᱹᱨᱤ ᱛᱟᱞᱟᱛᱮ ᱨᱟᱡᱽᱯᱟᱴ ᱠᱚ ᱪᱟᱞᱟᱣᱟ᱾ ᱱᱚᱣᱟ ᱜᱮ ᱡᱩᱣᱟᱹᱱ ᱢᱟᱦᱟ ᱨᱮ ᱟᱵᱚ ᱠᱤᱨᱤᱭᱟᱹ ᱵᱚᱱ ᱦᱟᱛᱟᱣᱟ᱾ ᱛᱮᱦᱮᱧ ᱡᱩᱣᱟᱹᱱ ᱠᱚᱜᱮ ᱱᱳᱭᱛᱤᱠᱚᱛᱟ, ᱟᱛᱛᱚᱵᱤᱥᱥᱟᱥ ᱥᱟᱶᱛᱮ ᱫᱤᱥᱚᱢ ᱫᱩᱞᱟᱹᱲ, ᱛᱟᱨᱯᱚᱨ ᱢᱟᱹᱱᱢᱤ ᱥᱮᱵᱟ ᱨᱮ ᱡᱟᱛᱮ ᱠᱚ ᱡᱚᱯᱲᱟᱜ ᱢᱟ, ᱢᱟᱹᱱᱢᱤ ᱥᱮᱵᱟ ᱨᱮ ᱡᱚᱯᱲᱟᱣ ᱠᱟᱛᱮ ᱡᱟᱛᱮ ᱟᱠᱚ ᱫᱤᱥᱚᱢ ᱪᱮᱛᱟᱱ, ᱟᱠᱚᱣᱟᱜ ᱥᱟᱶᱛᱟ ᱪᱮᱛᱟᱱ, ᱟᱠᱚᱣᱟᱜ ᱡᱟᱹᱛᱤ ᱪᱮᱛᱟᱱ ᱡᱟᱛᱮ ᱫᱩᱞᱟᱹᱲ ᱛᱮᱭᱟᱨ ᱠᱟᱛᱮ ᱱᱟᱯᱟᱭ ᱵᱷᱟᱵᱽᱛᱮ ᱡᱟᱹᱛᱤ ᱥᱟᱶᱛᱟ ᱠᱚ ᱥᱟᱡᱟᱣ ᱥᱟᱢᱴᱟᱣᱟ, ᱱᱚᱣᱟ ᱦᱚᱸ ᱡᱩᱣᱟᱹᱱ ᱠᱚᱣᱟᱜ ᱜᱮ ᱢᱤᱫᱴᱟᱝ ᱠᱟᱹᱢᱤ ᱠᱟᱱᱟ᱾ ᱛᱮᱦᱮᱧ ᱥᱟᱢᱤ ᱵᱤᱵᱮᱠᱟᱱᱚᱱᱫᱚᱣᱟᱜ ᱡᱟᱦᱟᱸ ᱡᱟᱱᱟᱢ ᱢᱟᱦᱟ ᱫᱤᱥᱟᱹ ᱠᱟᱛᱮ ᱱᱚᱣᱟ ᱡᱩᱣᱟᱹᱱ ᱢᱟᱦᱟ ᱵᱷᱟᱨᱚᱛ ᱥᱚᱨᱠᱟᱨᱮ 12 ᱡᱟᱱᱩᱣᱟᱨᱤ ᱨᱮ ᱴᱷᱟᱲᱚ ᱜᱚᱴᱟᱣ ᱟᱠᱟᱫᱟᱭ, ᱚᱱᱟ ᱴᱷᱟᱲᱚ ᱜᱚᱴᱟ ᱫᱤᱱ ᱨᱮ ᱟᱵᱚ ᱠᱤᱨᱭᱟᱹ ᱟᱛᱟᱝ ᱦᱩᱭᱩᱜ ᱛᱟᱵᱚᱱᱟ, ᱡᱟᱦᱟᱸ ᱫᱚ ᱟᱵᱚ ᱛᱟᱭᱚᱢ ᱫᱟᱨᱟᱢ ᱫᱤᱱ ᱨᱮ ᱟᱵᱚᱣᱟᱜ ᱥᱟᱶᱛᱟ, ᱟᱵᱚᱣᱟᱜ ᱫᱷᱚᱨᱚᱢ, ᱟᱵᱚᱣᱟᱜ ᱞᱟᱭᱼᱞᱟᱠᱪᱟᱨ, ᱟᱵᱚᱣᱟᱜ ᱟᱹᱨᱤᱪᱟᱹᱞᱤ ᱥᱟᱶᱛᱮ ᱟᱵᱚᱣᱟᱜ ᱫᱤᱥᱚᱢ ᱡᱟᱛᱮ ᱨᱚᱯᱷᱟ ᱛᱟᱦᱮᱱ ᱢᱟ, ᱱᱚᱣᱟ ᱜᱮ ᱟᱵᱚ ᱵᱚᱱ ᱩᱭᱦᱟᱹᱨᱟ᱾ ᱡᱟᱹᱛᱤᱭᱟᱹᱨᱤ ᱡᱩᱣᱟᱹᱱ ᱢᱟᱦᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱚᱨᱚᱠ ᱦᱮᱢᱵᱨᱚᱢ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱰᱨᱟᱢᱟ ᱵᱟᱵᱚᱛ ᱱᱤᱛᱚᱜᱟᱜ ᱦᱚᱵᱤᱜᱚᱛ᱾ ᱱᱚᱣᱟ ᱥᱟᱛᱟᱢ ᱵᱟᱵᱚᱛ ᱨᱚᱵᱤᱞᱟᱞ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱧᱩᱢᱟᱱᱟᱜ ᱥᱟᱠᱨᱟᱛ ᱥᱟᱸᱫᱮᱥ, ᱦᱚᱞᱚᱝ ᱞᱟᱹᱦᱩᱫ ᱢᱟᱦᱟ᱾ ᱚᱞ ᱟᱠᱟᱫᱟᱭ ᱠᱟᱞᱤᱨᱟᱢ ᱢᱟᱱᱰᱤ, ᱥᱟᱯᱲᱟᱣ ᱨᱮᱫᱚ ᱫᱷᱚᱱᱚᱱᱡᱚᱭ ᱦᱮᱢᱵᱨᱚᱢ ᱟᱨ ᱥᱟᱶᱛᱮᱱ ᱠᱚ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮ ᱟᱸᱡᱚᱢ ᱛᱟᱵᱚᱱ ᱯᱮ ᱵᱟᱵᱩᱞᱟᱞ ᱢᱩᱨᱢᱩ ᱟᱹᱫᱤᱵᱟᱹᱥᱤ ᱵᱟᱵᱚᱛ ᱛᱷᱩᱛᱤ᱾ ᱛᱷᱩᱛᱤᱭᱮᱫᱟᱭ ᱮᱥᱤᱥᱴᱮᱱᱴ ᱯᱨᱚᱯᱷᱮᱥᱚᱨ ᱥᱚᱱᱚᱛ ᱦᱟᱸᱥᱫᱟ᱾ ᱥᱟᱱᱛᱟᱲᱤ ᱯᱟᱹᱨᱥᱤ ᱟᱨ ᱥᱟᱶᱦᱮᱫ ᱦᱟᱨᱟᱵᱩᱨᱩᱭ ᱨᱮ ᱡᱟᱦᱟᱸᱭ ᱠᱚᱣᱟᱜ ᱮᱱᱮᱢ ᱱᱟᱜᱟᱢ ᱥᱟᱠᱟᱢ ᱨᱮ ᱥᱚᱱᱟ ᱟᱠᱷᱚᱨ ᱛᱮ ᱡᱟᱭᱡᱩᱜᱽ ᱠᱷᱚᱫᱟ ᱛᱟᱦᱮᱱᱟ, ᱩᱱᱠᱩ ᱢᱩᱫᱽᱨᱮ ᱢᱤᱫ ᱧᱩᱛᱩᱢ ᱫᱚ ᱵᱟᱵᱩᱞᱟᱞ ᱢᱩᱨᱢᱩ ᱟᱹᱫᱤᱵᱟᱹᱥᱤ᱾ ᱢᱤᱫ ᱨᱩᱥᱤᱠᱟ, ᱢᱟᱹᱫᱟᱹᱲᱤᱭᱟᱹ, ᱠᱟᱛᱷᱟ ᱜᱟᱵᱟᱱ ᱟᱨ ᱥᱮᱨᱮᱧ ᱯᱟᱹᱨᱩᱠᱷᱤᱭᱟᱹ, ᱯᱟᱹᱨᱥᱤ ᱫᱩᱞᱟᱹᱲᱤᱭᱟᱹ, ᱥᱟᱶᱦᱮᱫ ᱪᱮᱛᱟᱱ ᱮᱱᱮᱢ, ᱥᱟᱱᱛᱟᱲᱤ ᱥᱟᱶᱦᱮᱫ ᱵᱟᱜᱽᱣᱟᱱ ᱨᱮ ᱢᱟᱹᱞᱤ ᱵᱟᱦᱟ ᱞᱮᱠᱟ ᱡᱟᱭᱡᱩᱜᱽ ᱯᱟᱹᱴᱷᱩᱣᱟᱹ ᱠᱚᱣᱟᱜ ᱛᱮᱛᱟᱝ ᱮ ᱛᱤᱨᱯᱤᱫᱟ᱾ ᱥᱟᱶᱦᱮᱫ ᱵᱟᱜᱽᱣᱟᱱ ᱡᱮᱞᱮᱠᱟ ᱟᱡᱟᱜ ᱠᱟᱹᱨᱤᱛᱮ ᱥᱚᱱᱮᱨ ᱥᱩᱛᱟᱹᱢ ᱛᱮ ᱜᱟᱜ ᱜᱟᱵᱟᱱ ᱟᱠᱟᱫᱟᱭ, ᱚᱱᱠᱟᱜᱮ ᱟᱡᱟᱜ ᱡᱤᱭᱚᱱ ᱦᱚᱸ ᱱᱤᱨᱞᱟᱹ ᱜᱮ ᱛᱟᱦᱮᱸ ᱠᱟᱱ ᱛᱟᱭᱟ᱾ ᱥᱮᱨᱮᱧ ᱨᱩᱥᱤᱠᱟ ᱟᱨ ᱢᱟᱹᱫᱟᱹᱲᱤᱭᱟᱹ ᱢᱮᱱᱛᱮ ᱱᱟᱢᱰᱟᱠ ᱛᱟᱦᱮᱸ ᱠᱟᱱ ᱛᱟᱭᱟ, ᱡᱟᱦᱟᱸ ᱨᱮᱱᱟᱜ ᱛᱟᱨᱟᱥ ᱫᱚ ᱟᱡᱟᱜ ᱚᱞ ᱥᱮᱨᱮᱧ ᱯᱩᱛᱷᱤ ᱠᱚ ᱛᱟᱞᱟᱛᱮ ᱵᱟᱰᱟᱭᱚᱜᱼᱟ᱾ ᱟᱸᱡᱚᱢᱚᱜᱼᱟ, ᱟᱹᱰᱤ ᱞᱚᱜᱚᱱ ᱜᱮ ᱢᱩᱨᱢᱩ ᱜᱚᱢᱠᱮ ᱫᱚ ᱱᱮ ᱦᱚᱲ ᱥᱟᱶ ᱟᱹᱰᱤ ᱢᱮᱥᱟ ᱫᱟᱲᱮᱭᱟᱜ ᱛᱟᱦᱮᱸᱫ ᱮ᱾ ᱦᱚᱲ ᱥᱟᱶ ᱢᱮᱥᱟ ᱢᱮᱥᱟᱛᱮ ᱦᱟᱛᱟᱝ ᱦᱚᱸ ᱡᱮᱞᱮᱠᱟ ᱞᱟᱥᱮᱨ ᱞᱮᱱ ᱛᱟᱭᱟ᱾ ᱟᱨ ᱱᱚᱣᱟ ᱨᱮᱱᱟᱜ ᱠᱟᱛᱷᱟ ᱫᱚ ᱟᱡᱟᱜ ᱠᱟᱹᱦᱱᱤ, ᱜᱟᱹᱛᱷᱱᱤ, ᱠᱩᱫᱩᱢ, ᱚᱱᱚᱞ ᱠᱚᱨᱮ ᱯᱩᱥᱴᱟᱹᱣ ᱥᱟᱺᱦᱤᱡ ᱯᱟᱲᱦᱟᱣ ᱧᱟᱢᱚᱜᱼᱟ᱾ ᱟᱭᱢᱟ ᱴᱚᱴᱷᱟ ᱠᱷᱚᱱ ᱛᱩᱢᱟᱹᱞ ᱡᱟᱣᱨᱟ ᱠᱟᱛᱮᱫ ᱚᱱᱟ ᱱᱮ ᱦᱚᱲ ᱠᱚ ᱥᱟᱢᱟᱝ ᱨᱮ ᱯᱟᱨᱥᱟᱞ ᱞᱮᱫᱟᱭ᱾ ᱱᱚᱣᱟᱛᱮ ᱦᱚᱲ ᱦᱚᱯᱚᱱ ᱠᱚ ᱢᱩᱫᱽᱨᱮ ᱪᱮᱸᱜᱷᱟᱣᱱᱟ ᱥᱤᱨᱡᱚᱱ ᱞᱮᱱᱟ᱾ ᱜᱚᱢᱠᱮ ᱦᱩᱫᱤᱥ ᱞᱮᱫᱟᱭ, ᱥᱟᱱᱛᱟᱲ ᱦᱚᱯᱚᱱ ᱠᱚᱣᱟᱜ ᱥᱟᱶᱛᱟ ᱨᱮ ᱡᱟᱦᱟᱸ ᱫᱩᱨᱤᱵᱽ ᱠᱚ ᱢᱮᱱᱟᱜ ᱫᱚ, ᱛᱩᱱᱠᱷᱤ ᱛᱚᱞᱟᱥ ᱠᱟᱛᱮᱫ ᱱᱮ ᱦᱚᱲ ᱛᱟᱞᱟᱨᱮ ᱚᱱᱟ ᱥᱚᱫᱚᱨ᱾ ᱮᱱ ᱨᱮᱜᱮ ᱥᱟᱱᱛᱟᱲ ᱥᱟᱶᱛᱟ ᱨᱮ, ᱢᱮᱱᱫᱚ ᱨᱟᱭᱨᱤᱛ, ᱟᱹᱨᱤᱪᱟᱹᱞᱤ, ᱥᱟᱶᱦᱮᱫ ᱟᱨ ᱯᱟᱹᱨᱥᱤ ᱨᱮᱱᱟᱜ ᱜᱩᱱᱟᱹᱱ ᱯᱷᱩᱴᱮᱞ ᱨᱟᱠᱟᱵᱚᱜᱼᱟ᱾ ᱢᱟᱹᱱᱢᱤ ᱠᱚ ᱵᱩᱡᱷᱟᱹᱣᱟ ᱥᱟᱱᱛᱟᱲ ᱥᱟᱶᱛᱟ ᱛᱤᱱᱟᱹᱝ ᱥᱚᱨᱮᱥᱟ, ᱥᱟᱶᱦᱮᱫ ᱛᱤᱱᱟᱹᱝ ᱜᱟᱵᱮᱭᱟᱱᱟ ᱟᱨ ᱯᱟᱹᱨᱥᱤ ᱛᱤᱱᱟᱹᱝ ᱠᱮᱴᱮᱡᱼᱟ᱾ ᱵᱟᱵᱩᱞᱟᱞ ᱢᱩᱨᱢᱩ ᱟᱹᱫᱤᱵᱟᱹᱥᱤ ᱜᱚᱢᱠᱮᱭᱟᱜ ᱟᱨ ᱢᱤᱫ ᱢᱟᱨᱟᱝ ᱩᱯᱨᱩᱢ ᱫᱚ ᱯᱟᱹᱨᱥᱤ ᱥᱟᱬᱮᱥᱤᱭᱟᱹ ᱞᱮᱠᱟᱛᱮ᱾ ᱯᱟᱹᱨᱥᱤ ᱪᱮᱛᱟᱱ ᱟᱡᱟᱜ ᱜᱟᱹᱦᱤᱨ ᱠᱷᱚᱸᱫᱽᱨᱚᱱ ᱛᱟᱞᱟᱛᱮ ᱯᱟᱹᱨᱥᱤ ᱨᱮᱱᱟᱜ ᱵᱮᱣᱦᱟᱨ ᱥᱮ ᱯᱟᱹᱨᱥᱤ ᱨᱮᱱᱟᱜ ᱜᱟᱵᱟᱱᱮ ᱯᱷᱚᱴᱮᱞ ᱥᱚᱫᱚᱨ ᱞᱮᱫᱟ᱾ ᱚᱞ ᱥᱚᱫᱚᱨ ᱞᱮᱫᱟᱭ ᱥᱟᱱᱛᱟᱲᱤ ᱵᱷᱟᱥᱟ ᱵᱤᱜᱽᱜᱟᱱ ᱥᱮ ᱥᱟᱱᱛᱟᱲᱤ ᱯᱟᱹᱨᱥᱤ ᱥᱟᱬᱮᱥ᱾ ᱱᱚᱣᱟ ᱥᱟᱱᱛᱟᱲᱤ ᱯᱟᱹᱨᱥᱤ ᱥᱟᱬᱮᱥ ᱯᱚᱛᱚᱵ ᱨᱮ ᱨᱩᱛᱤ ᱠᱷᱚᱱ ᱨᱩᱛᱤ ᱫᱩᱨᱤᱵᱽ ᱦᱚᱸ ᱚᱞ ᱛᱚᱞ ᱫᱚᱦᱚ ᱟᱠᱟᱱᱟ᱾ ᱢᱩᱨᱢᱩ ᱜᱚᱢᱠᱮᱭᱟᱜ ᱡᱤᱭᱚᱱ ᱠᱟᱛᱷᱟ ᱨᱮ ᱵᱟᱰᱟᱭᱚᱜᱼᱟ, ᱜᱚᱢᱠᱮ ᱫᱚ ᱵᱷᱟᱨᱚᱛ ᱫᱤᱥᱚᱢ ᱨᱮᱱᱟᱜ ᱵᱤᱦᱟᱨ ᱯᱚᱱᱚᱛ ᱨᱮ ᱢᱮᱱᱟᱜ ᱵᱟᱸᱠᱟ ᱡᱤᱞᱟᱹ ᱨᱮᱱᱟᱜ ᱫᱩᱫᱷᱥᱤᱢᱟ ᱟᱛᱳ ᱨᱮ ᱤᱝᱨᱮᱡᱤ 1939 ᱥᱟᱞ ᱨᱮᱱᱟᱜ ᱛᱮᱦᱮᱧᱟᱜ ᱫᱤᱱ, ᱢᱮᱱᱫᱚ 12 ᱡᱟᱱᱩᱣᱟᱨᱤ ᱨᱮ ᱥᱩᱡᱟᱱ ᱟᱨ ᱦᱤᱸᱥᱤ ᱢᱩᱨᱢᱩ ᱦᱮᱣ ᱦᱚᱵᱚᱨ ᱨᱮ ᱩᱯᱮᱞ ᱞᱮᱱᱟᱭ᱾ ᱢᱚᱬᱮ ᱪᱟᱱᱟᱪ ᱨᱮ ᱯᱟᱲᱦᱟᱣ ᱛᱩᱞᱩᱡ ᱜᱮ ᱥᱟᱶᱛᱟ ᱟᱨ ᱥᱟᱶᱦᱮᱫ ᱪᱮᱛᱟᱱ ᱢᱤᱫ ᱥᱚᱨᱚᱥ ᱫᱩᱞᱟᱹᱲ ᱥᱤᱨᱡᱚᱱ ᱞᱮᱱ ᱛᱟᱭᱟ᱾ ᱦᱩᱰᱤᱧ ᱩᱢᱮᱨ ᱠᱷᱚᱱ ᱜᱮ ᱦᱩᱰᱤᱧ ᱦᱩᱰᱤᱧ ᱫᱩᱨᱤᱵᱽ ᱪᱮᱛᱟᱱ ᱟᱡᱟᱜ ᱵᱟᱰᱟᱭ ᱟᱨ ᱚᱱᱟ ᱵᱟᱰᱟᱭ ᱨᱮᱱᱟᱜ ᱥᱟᱱᱟ ᱥᱮᱴᱮᱨ ᱟᱫᱮ ᱛᱟᱦᱮᱸᱫ᱾ ᱛᱟᱭᱚᱢ ᱫᱟᱨᱟᱢ ᱱᱚᱣᱟ ᱵᱟᱰᱟᱭ ᱨᱮᱱᱟᱜ ᱥᱟᱱᱟ ᱠᱷᱚᱱ ᱜᱮ ᱠᱷᱚᱸᱫᱽᱨᱚᱱᱤᱭᱟᱹ ᱞᱮᱠᱟᱛᱮ ᱩᱯᱨᱩᱢ ᱞᱮᱱᱟᱭ᱾ ᱜᱚᱢᱠᱮ ᱫᱚ ᱦᱩᱰᱤᱧ ᱩᱢᱮᱨ ᱨᱮ ᱯᱩᱭᱞᱩ ᱚᱞᱚᱜ ᱯᱚᱲᱦᱚᱱ ᱫᱚ ᱟᱡᱟᱜ ᱟᱹᱛᱩ ᱨᱮᱱᱟᱜ ᱵᱤᱨᱫᱟᱹᱜᱟᱲ ᱠᱷᱚᱱ ᱜᱮ ᱮᱦᱚᱵ ᱞᱮᱱ ᱛᱟᱭᱟ, ᱡᱟᱦᱟᱸ ᱫᱚ ᱯᱮᱨᱮ ᱢᱤᱰᱤᱞ ᱥᱠᱩᱞ ᱢᱮᱱᱛᱮ ᱠᱚ ᱢᱮᱛᱟᱜ ᱠᱟᱱᱟ᱾ ᱤᱱᱟᱹ ᱛᱟᱭᱚᱢ ᱠᱳᱨᱠᱟ ᱯᱨᱟᱛᱷᱚᱢᱤᱠ ᱵᱤᱫᱽᱫᱟᱞᱚᱭ, ᱱᱚᱰᱮ ᱯᱟᱲᱦᱟᱣ ᱛᱟᱭᱚᱢ ᱡᱤᱞᱟ ᱥᱠᱩᱞ ᱫᱩᱢᱠᱟᱹ ᱨᱮ ᱟᱭᱳᱼᱵᱟᱵᱟ ᱛᱟᱹᱠᱤᱱ ᱫᱚᱠᱤᱱ ᱵᱷᱩᱨᱛᱤ ᱞᱮᱫᱮᱭᱟ, ᱡᱟᱦᱟᱸ ᱠᱷᱚᱱ ᱫᱚ ᱤᱱᱴᱟᱨ ᱵᱤᱰᱟᱹᱣ ᱫᱚᱭ ᱥᱟᱹᱛ ᱞᱮᱫᱟ᱾ ᱱᱤᱭᱟᱹ ᱛᱟᱭᱚᱢ ᱵᱤᱦᱟᱨ ᱵᱤᱥᱥᱚᱵᱤᱫᱽᱫᱟᱞᱚᱭ ᱢᱩᱡᱟᱯᱯᱷᱚᱨᱯᱩᱨ ᱠᱷᱚᱱᱟᱜ ᱟᱭᱮ ᱟᱨ ᱛᱤᱞᱠᱟᱹ ᱢᱟᱹᱪᱤ ᱵᱤᱥᱥᱚᱵᱤᱫᱽᱫᱟᱞᱚᱭ ᱠᱷᱚᱱ ᱵᱤᱮ ᱚᱱᱟᱨᱥ ᱨᱮᱱᱟᱜ ᱰᱤᱜᱽᱨᱤ ᱫᱚᱭ ᱦᱟᱢᱮᱴ ᱞᱮᱫᱟ᱾ ᱛᱟᱭᱚᱢ ᱫᱟᱨᱟᱢ 1965 ᱥᱮᱨᱢᱟ ᱨᱮ ᱮᱢᱮ ᱨᱮᱱᱟᱜ ᱰᱤᱜᱽᱨᱤ ᱦᱚᱸᱭ ᱦᱟᱢᱮᱴ ᱞᱮᱫᱟ᱾ ᱢᱮᱱᱫᱚ ᱩᱱ ᱚᱠᱛᱚ ᱱᱩᱱᱟᱹᱝ ᱚᱞ ᱯᱟᱲᱦᱟᱣᱟᱱ ᱦᱚᱲ ᱫᱚ ᱟᱹᱰᱤ ᱠᱚᱢ ᱜᱮᱠᱚ ᱛᱟᱦᱮᱸ ᱠᱟᱱᱟ᱾ ᱚᱞᱚᱜ ᱯᱚᱲᱦᱚᱱ ᱟᱹᱣᱨᱤ ᱥᱟᱹᱛ ᱨᱮᱜᱮ ᱢᱟᱱᱚᱛᱟᱱ ᱜᱚᱢᱠᱮ ᱫᱚ ᱢᱟᱪᱮᱛ ᱞᱮᱠᱟᱨᱮ ᱵᱟᱦᱟᱞᱤ ᱞᱮᱱᱟᱭ ᱡᱚᱱᱚᱠᱯᱩᱨ ᱢᱤᱰᱤᱞ ᱥᱠᱩᱞ ᱨᱮ᱾ ᱢᱮᱱᱠᱷᱟᱱ ᱪᱮᱫ ᱨᱮ ᱪᱤᱠᱟᱹᱭᱮᱱᱟ, ᱱᱚᱣᱟ ᱠᱟᱹᱢᱤ ᱵᱟᱹᱜᱤ ᱠᱟᱛᱮᱫ ᱢᱟᱹᱱ ᱢᱩᱨᱢᱩ ᱜᱚᱢᱠᱮ ᱫᱚ ᱫᱤᱥᱚᱢ ᱨᱩᱠᱷᱤᱭᱟᱹ ᱠᱟᱹᱢᱤ, ᱢᱤᱞᱤᱴᱟᱨᱤ ᱠᱟᱹᱢᱤ ᱨᱮ ᱵᱚᱞᱚᱭᱮᱱᱟᱭ᱾ ᱢᱤᱞᱤᱴᱟᱨᱤ ᱨᱮ ᱪᱟᱹᱠᱨᱤ ᱚᱠᱛᱚ ᱜᱮ ᱢᱩᱨᱢᱩ ᱜᱚᱢᱠᱮ ᱫᱚ ᱟᱭᱢᱟ ᱠᱷᱚᱱ ᱟᱭᱢᱟ ᱴᱚᱴᱷᱟᱭ ᱥᱟᱸᱜᱷᱟᱨ ᱞᱮᱫᱟᱭ᱾ ᱩᱛᱛᱚᱨ ᱯᱨᱚᱫᱮᱥ, ᱡᱷᱟᱲᱠᱷᱚᱸᱰ, ᱯᱚᱥᱪᱤᱢ ᱵᱟᱝᱞᱟ ᱯᱚᱱᱚᱛ ᱨᱮᱱᱟᱜ ᱟᱭᱢᱟ ᱟᱭᱢᱟ ᱴᱚᱴᱷᱟ ᱨᱮ ᱟᱡᱟᱜ ᱵᱟᱦᱟᱞᱤ ᱦᱩᱭ ᱞᱮᱱ ᱛᱟᱭᱟ᱾ ᱡᱟᱦᱟᱸ ᱨᱮᱜᱮ ᱵᱟᱦᱟᱞᱤᱜ ᱟᱭ, ᱚᱸᱰᱮ ᱜᱮ ᱦᱚᱲ ᱦᱚᱯᱚᱱ ᱠᱚᱭ ᱯᱟᱸᱡᱟ ᱠᱚᱣᱟ ᱟᱨ ᱩᱱᱠᱩ ᱥᱟᱶ ᱢᱮᱥᱟ ᱠᱟᱛᱮᱫ ᱩᱱᱠᱩᱣᱟᱜ ᱨᱟᱭᱨᱤᱛ, ᱟᱹᱨᱤᱪᱟᱹᱞᱤ ᱛᱩᱱᱠᱷᱤ ᱛᱚᱞᱟᱥ, ᱢᱮᱱ ᱠᱟᱛᱷᱟ, ᱵᱷᱮᱱᱛᱟ ᱠᱟᱛᱷᱟ ᱮᱢᱟᱱᱟᱜ ᱛᱩᱱᱠᱷᱤ ᱛᱚᱞᱟᱥ ᱠᱟᱛᱮᱫ ᱯᱚᱛᱚᱵ ᱞᱮᱠᱟᱛᱮ ᱜᱟᱜ ᱜᱟᱵᱟᱱᱮ ᱪᱷᱩᱴᱟᱹᱣ ᱞᱮᱱᱟ᱾ ᱛᱟᱭᱚᱢ ᱫᱟᱨᱟᱢ ᱱᱚᱣᱟ ᱠᱚᱜᱮ ᱟᱨᱦᱚᱸ ᱯᱩᱛᱷᱤ ᱟᱠᱟᱨ ᱛᱮ ᱥᱮ ᱯᱟᱛᱷᱟᱢ ᱠᱚᱨᱮ ᱯᱟᱨᱥᱟᱞ ᱥᱚᱫᱚᱨ ᱞᱮᱫᱟᱭ᱾ ᱱᱤᱛ ᱫᱚ ᱢᱟᱱᱚᱛᱟᱱ ᱵᱟᱵᱩᱞᱟᱞ ᱢᱩᱨᱢᱩ ᱟᱹᱫᱤᱵᱟᱹᱥᱤ ᱜᱚᱢᱠᱮᱭᱟᱜ ᱚᱞ ᱠᱤᱪᱷᱩ ᱯᱩᱛᱷᱤ ᱨᱮᱱᱟᱜ ᱠᱟᱛᱷᱟᱧ ᱞᱟᱹᱭ ᱥᱚᱫᱚᱨ ᱞᱮᱜᱮ᱾ ᱯᱩᱭᱞᱩ ᱚᱞ ᱯᱩᱛᱷᱤ ᱫᱚ ᱵᱟᱵᱩᱨᱟᱢ ᱢᱩᱨᱢᱩ ᱢᱮᱱᱛᱮ 1950 ᱥᱟᱞ ᱨᱮ ᱦᱚᱲ ᱥᱚᱢᱵᱟᱫ ᱯᱟᱛᱷᱟᱢ ᱨᱮ ᱪᱷᱟᱯᱟ ᱥᱚᱫᱚᱨ ᱞᱮᱱ ᱛᱟᱭᱟ᱾ ᱩᱱᱤᱭᱟᱜ ᱚᱞ ᱯᱩᱛᱷᱤ ᱜᱮ ᱢᱩᱫᱽᱨᱮ ᱡᱟᱦᱟᱸ ᱠᱚ ᱪᱷᱟᱯᱟ ᱟᱠᱟᱱᱟ, ᱚᱱᱟ ᱠᱚᱫᱚ ᱦᱩᱭᱩᱜ ᱠᱟᱱᱟ ᱥᱟᱹᱨᱤ ᱥᱚᱦᱨᱟᱭ ᱨᱮᱫᱚᱧ ᱮᱱᱮᱡ ᱜᱮᱭᱟ ᱨᱮ, ᱟᱠᱷᱲᱟ ᱨᱮ, ᱡᱷᱟᱢ ᱡᱷᱟᱢ ᱞᱟᱜᱽᱲᱮ ᱥᱮᱨᱮᱧ, ᱠᱚᱨᱛᱟᱞ ᱨᱟᱣᱟᱜ ᱠᱟᱱᱟ ᱥᱚᱦᱨᱟᱭ ᱥᱮᱨᱮᱧ, ᱥᱚᱨᱚᱥ ᱥᱮᱨᱮᱧ, ᱫᱚᱝ, ᱞᱟᱜᱽᱲᱮ, ᱵᱟᱦᱟ ᱥᱮᱨᱮᱧ, ᱥᱚᱦᱨᱟᱭ ᱥᱮᱨᱮᱧ᱾ ᱱᱚᱣᱟ ᱠᱚ ᱯᱩᱛᱷᱤ ᱨᱮᱫᱚ ᱥᱟᱱᱛᱟᱲ ᱦᱚᱯᱚᱱ ᱠᱚᱣᱟᱜ ᱨᱟᱭᱨᱤᱛ, ᱟᱹᱨᱤᱪᱟᱹᱞᱤ ᱟᱨ ᱥᱮᱨᱮᱧ ᱫᱩᱨᱟᱹᱝ ᱠᱚᱨᱮᱱᱟᱜ ᱠᱟᱛᱷᱟ ᱜᱮ ᱜᱟᱜ ᱜᱟᱵᱟᱱ ᱟᱠᱟᱱᱟ᱾ ᱱᱤᱭᱟᱹ ᱵᱮᱜᱚᱨ ᱫᱤᱥᱚᱢ ᱦᱚᱲ ᱚᱱᱚᱬᱦᱮ, ᱡᱷᱟᱹᱞᱤ ᱚᱱᱚᱞ, ᱱᱟᱦᱟᱜ ᱥᱟᱶᱛᱟᱞᱤ ᱚᱱᱚᱞ, ᱫᱤᱥᱚᱢ ᱵᱷᱚᱠᱛᱟ ᱠᱟᱹᱦᱱᱤ, ᱥᱟᱱᱛᱟᱞᱤ ᱢᱮᱱ ᱠᱟᱛᱷᱟ, ᱵᱷᱮᱱᱛᱟ ᱠᱟᱛᱷᱟ, ᱠᱟᱹᱣᱛᱩᱠ, ᱟᱹᱠᱤᱞ ᱟᱨᱥᱟᱞ, ᱯᱩᱭᱞᱩ ᱠᱷᱚᱱ ᱛᱩᱨᱩᱭ ᱦᱟᱹᱴᱤᱧ, ᱥᱟᱶᱛᱟᱞᱤ ᱥᱟᱶᱦᱮᱫ ᱨᱮᱱᱟᱜ ᱤᱛᱤᱦᱟᱥ ᱮᱢᱟᱱ ᱯᱚᱛᱚᱵ ᱠᱚᱭ ᱚᱞ ᱥᱚᱫᱚᱨ ᱞᱮᱫᱟᱭ᱾ ᱱᱚᱣᱟ ᱚᱱᱚᱞ ᱯᱚᱛᱚᱵ ᱠᱚᱨᱮ ᱫᱚ ᱟᱭᱢᱟ ᱞᱮᱠᱟᱱᱟᱜ ᱠᱟᱹᱦᱱᱤ ᱠᱚ ᱜᱟᱜ ᱜᱟᱵᱟᱱ ᱟᱠᱟᱫᱟᱭ᱾ ᱱᱚᱣᱟ ᱠᱟᱹᱦᱱᱤ ᱠᱚᱨᱮ ᱫᱚ ᱱᱮ ᱦᱚᱲ ᱠᱚᱣᱟᱜ ᱠᱟᱛᱷᱟ ᱜᱮ ᱚᱞ ᱥᱚᱫᱚᱨ ᱟᱠᱟᱱᱟ᱾ ᱜᱷᱟᱨᱚᱸᱡᱽ ᱨᱮᱱᱟᱜ ᱟᱱᱟᱴ ᱠᱷᱚᱱ ᱮᱦᱚᱵ ᱠᱟᱛᱮ ᱦᱚᱲᱟᱜ ᱡᱤᱭᱚᱱ ᱨᱮᱱᱟᱜ ᱟᱱᱟᱴ ᱨᱮᱱᱟᱜ ᱠᱟᱛᱷᱟ ᱯᱷᱟᱨᱪᱟ ᱯᱷᱟᱨᱪᱤ ᱯᱩᱥᱴᱟᱹᱣ ᱥᱟᱺᱦᱤᱡ ᱠᱟᱹᱦᱱᱤ ᱟᱠᱟᱨ ᱛᱮ ᱚᱞ ᱥᱚᱫᱚᱨ ᱞᱮᱫᱟᱭ᱾ ᱱᱤᱭᱟᱹ ᱛᱟᱭᱚᱢ ᱟᱨ ᱢᱤᱫ ᱠᱟᱹᱨᱤ ᱛᱟᱭ, ᱡᱟᱦᱟᱸ ᱫᱚ ᱦᱩᱭᱩᱜ ᱠᱟᱱᱟ ᱥᱟᱱᱛᱟᱲᱤ ᱵᱷᱟᱥᱟ ᱵᱤᱜᱽᱜᱟᱱ ᱯᱚᱛᱚᱵ, ᱢᱮᱱᱫᱚ ᱥᱟᱱᱛᱟᱲᱤ ᱯᱟᱹᱨᱥᱤ ᱨᱮᱱᱟᱜ ᱥᱟᱬᱮᱥᱤᱭᱟᱹ ᱨᱩᱯ᱾ ᱱᱚᱣᱟ ᱯᱚᱛᱚᱵ ᱨᱮ ᱥᱟᱱᱛᱟᱲᱤ ᱯᱟᱹᱨᱥᱤ ᱪᱮᱛᱟᱱ ᱟᱡᱟᱜ ᱠᱷᱚᱸᱫᱽᱨᱚᱱ ᱠᱟᱹᱢᱤ ᱨᱮᱱᱟᱜ ᱠᱟᱛᱷᱟ ᱵᱟᱰᱟᱭᱚᱜᱼᱟ᱾ ᱥᱟᱱᱛᱟᱲᱤ ᱨᱚᱲ, ᱥᱟᱱᱛᱟᱲᱤ ᱟᱹᱲᱟᱹ, ᱟᱹᱭᱟᱹᱛ ᱨᱮᱭᱟᱜ ᱜᱟᱵᱟᱱ ᱪᱮᱫ ᱞᱮᱠᱟ ᱦᱩᱭᱩᱜᱼᱟ ᱥᱮ ᱦᱩᱭᱟᱜ ᱦᱤᱡᱩᱜ ᱠᱟᱱᱟ, ᱱᱚᱣᱟ ᱨᱮᱭᱟᱜ ᱯᱩᱥᱴᱟᱹᱣ ᱥᱟᱺᱦᱤᱡ ᱢᱤᱫ ᱫᱷᱟᱨᱟᱭ ᱚᱞ ᱥᱚᱫᱚᱨ ᱟᱠᱟᱣᱟᱫ ᱵᱚᱱᱟ᱾ ᱵᱟᱵᱩᱞᱟᱞ ᱢᱩᱨᱢᱩ ᱟᱹᱫᱤᱵᱟᱹᱥᱤ ᱜᱚᱢᱠᱮ ᱫᱚ ᱮᱠᱟᱞ ᱥᱟᱱᱛᱟᱲᱤ ᱥᱟᱶᱦᱮᱫ ᱫᱚ ᱵᱟᱭ ᱪᱟᱨᱪᱟ ᱟᱠᱟᱫᱟᱭ᱾ ᱥᱟᱱᱛᱟᱲᱤ ᱥᱟᱶ ᱥᱟᱶᱛᱮ ᱦᱤᱱᱫᱤ ᱯᱟᱹᱨᱥᱤ ᱨᱮᱦᱚᱸ ᱟᱡᱟᱜ ᱞᱮᱛᱟᱲ ᱜᱮ ᱠᱚᱞᱚᱢ ᱫᱚ ᱪᱟᱞᱟᱣ ᱟᱠᱟᱱ ᱜᱮ ᱛᱟᱦᱮᱸ ᱠᱟᱱᱟ᱾ ᱦᱤᱱᱫᱤ ᱫᱤᱱᱟᱹᱢ ᱠᱷᱚᱵᱚᱨ ᱠᱟᱜᱚᱡᱽ ᱨᱮ ᱟᱡᱟᱜ ᱚᱞ ᱞᱮᱛᱟᱲ ᱜᱮ ᱩᱪᱷᱟᱹᱱᱚᱜ ᱛᱟᱭᱟ, ᱡᱮᱞᱮᱠᱟ ᱦᱤᱱᱫᱩᱥᱛᱟᱱ, ᱫᱚᱭᱱᱤᱠ ᱡᱟᱜᱚᱨᱚᱱ, ᱯᱨᱚᱵᱷᱟᱛ ᱠᱷᱚᱵᱚᱨ, ᱡᱚᱱᱚᱥᱚᱠᱛᱤ, ᱮᱢᱟᱱ ᱮᱢᱟᱱ ᱠᱷᱚᱵᱚᱨ ᱠᱟᱜᱚᱡᱽ ᱠᱚᱨᱮ᱾ ᱢᱤᱫ ᱠᱟᱛᱷᱟ ᱛᱮ ᱢᱮᱱ ᱜᱟᱱᱚᱜᱼᱟ, ᱢᱟᱱᱚᱛᱟᱱ ᱜᱚᱢᱠᱮ ᱫᱚ ᱥᱟᱱᱛᱟᱲᱤ ᱟᱨ ᱦᱤᱱᱫᱤ ᱯᱟᱹᱨᱥᱤ ᱨᱮ ᱢᱤᱫ ᱞᱮᱠᱟᱜᱮ ᱠᱚᱞᱚᱢ ᱫᱚᱭ ᱰᱟᱦᱨᱟᱣ ᱞᱮᱫ ᱛᱟᱭᱟ ᱟᱨ ᱵᱟᱱᱟᱨ ᱯᱟᱹᱨᱥᱤ ᱥᱟᱶᱦᱮᱫ ᱨᱮᱜᱮ ᱟᱡᱟᱜ ᱮᱱᱮᱢ ᱢᱟᱹᱱᱢᱤ ᱦᱚᱯᱚᱱ ᱫᱚ ᱵᱟᱝ ᱜᱮᱠᱚ ᱦᱤᱲᱤᱧ ᱛᱟᱭᱟ᱾ ᱥᱟᱱᱛᱟᱲᱤ ᱛᱮ ᱚᱞ ᱡᱟᱦᱟᱸ ᱚᱱᱚᱞ ᱠᱚ ᱵᱟᱝ ᱪᱷᱟᱯᱟ ᱥᱚᱫᱚᱨ ᱟᱠᱟᱱᱟ, ᱢᱤᱫ ᱵᱟᱨ ᱧᱩᱛᱩᱢᱤᱧ ᱞᱟᱹᱭ ᱮᱫᱟ᱾ ᱥᱟᱶᱛᱟᱞᱤ ᱯᱟᱹᱨᱥᱤ ᱨᱮᱱᱟᱜ ᱤᱛᱤᱦᱟᱥ, ᱥᱟᱶᱛᱟᱞᱤ ᱚᱞ ᱯᱟᱹᱨᱥᱤ ᱨᱮᱱᱟᱜ ᱤᱛᱤᱦᱟᱥ, ᱦᱚᱲ ᱦᱚᱯᱚᱱᱟᱜ ᱤᱛᱤᱦᱟᱥ 1 ᱠᱷᱚᱱ 12 ᱦᱟᱹᱴᱤᱧ, ᱦᱚᱲ ᱦᱚᱯᱚᱱᱟᱜ ᱮᱱᱮᱡ, ᱥᱮᱨᱮᱧ ᱟᱨ ᱨᱩ, ᱜᱩᱨᱩ ᱟᱠᱷᱲᱟ, ᱨᱳᱜᱽ, ᱠᱟᱨᱚᱱ, ᱢᱟᱱᱛᱟᱨ, ᱡᱷᱟᱨᱱᱤ, ᱨᱟᱱ ᱢᱩᱨᱜᱟᱹᱱ, ᱢᱮᱱᱫᱚ ᱩᱱ ᱚᱠᱛᱚ ᱦᱚᱲ ᱦᱚᱯᱚᱱᱟᱜ ᱨᱩᱣᱟᱹ ᱦᱟᱹᱥᱩ ᱨᱮ ᱚᱠᱟ ᱨᱩᱣᱟᱹ ᱨᱮ ᱪᱮᱫ ᱨᱟᱱ ᱞᱟᱜᱟᱜᱼᱟ ᱥᱮ ᱪᱮᱫ ᱞᱮᱠᱟᱛᱮ ᱱᱚᱣᱟ ᱨᱳᱜᱽ ᱟᱡᱟᱨ ᱵᱮᱥᱚᱜᱼᱟ, ᱚᱱᱟ ᱨᱮᱱᱟᱜ ᱠᱟᱛᱷᱟ ᱦᱚᱸᱠᱤᱱ ᱚᱞ ᱥᱚᱫᱚᱨᱟᱫ ᱛᱟᱦᱮᱸᱫ᱾ ᱡᱷᱟᱲᱠᱷᱚᱸᱰᱤ ᱟᱹᱫᱤᱵᱟᱹᱥᱤ ᱠᱚᱣᱟᱜ ᱯᱟᱹᱨᱥᱤ ᱥᱟᱶᱦᱮᱫ, ᱥᱟᱶᱛᱟᱞᱤ ᱦᱚᱲ ᱥᱟᱶᱦᱮᱫ ᱮᱢᱟᱱ ᱠᱚ ᱯᱚᱛᱚᱵ, ᱡᱟᱦᱟᱸ ᱫᱚ ᱵᱟᱝ ᱪᱷᱟᱯᱟ ᱥᱚᱫᱚᱨ ᱟᱠᱟᱱᱟ, ᱢᱮᱱᱠᱷᱟᱱ ᱥᱟᱱᱛᱟᱲ ᱥᱟᱶᱦᱮᱫ ᱨᱮ ᱱᱚᱣᱟ ᱫᱚ ᱟᱹᱰᱤᱜᱟᱱ ᱫᱩᱨᱤᱵᱽ ᱞᱮᱠᱟᱛᱮ ᱱᱤᱛ ᱦᱚᱸ ᱢᱮᱱᱟᱜ ᱜᱮᱭᱟ᱾ ᱱᱤᱭᱟᱹ ᱥᱟᱶᱛᱮ ᱞᱟᱹᱭ ᱥᱟᱱᱟᱧᱟ, ᱦᱚᱲ ᱥᱚᱢᱵᱟᱫ ᱯᱟᱛᱷᱟᱢ ᱨᱮ ᱥᱟᱥᱟᱯᱲᱟᱣᱤᱡ ᱞᱮᱠᱟᱛᱮ ᱦᱚᱸᱭ ᱛᱟᱦᱮᱸ ᱠᱟᱱᱟ᱾ ᱮᱠᱟᱞ ᱥᱩᱫᱷᱩ ᱱᱚᱣᱟ ᱯᱟᱛᱷᱟᱢ ᱫᱚ ᱵᱟᱝ, ᱥᱟᱶᱛᱮ ᱟᱨᱦᱚᱸ ᱥᱟᱱᱛᱟᱲᱤ ᱯᱟᱛᱷᱟᱢ ᱠᱚᱨᱮᱱ ᱥᱟᱥᱟᱯᱲᱟᱣᱤᱡ ᱞᱮᱠᱟ ᱥᱮ ᱜᱚᱲᱚᱣᱟᱱ ᱦᱚᱲ ᱞᱮᱠᱟᱛᱮ ᱩᱱᱤ ᱫᱚᱭ ᱛᱟᱦᱮᱸ ᱠᱟᱱᱟ᱾ ᱵᱟᱵᱩᱞᱟᱞ ᱢᱩᱨᱢᱩ ᱟᱹᱫᱤᱵᱟᱹᱥᱤ ᱜᱚᱢᱠᱮ ᱫᱚ ᱥᱟᱱᱛᱟᱞᱤ ᱮᱠᱟᱰᱮᱢᱤ ᱮᱣᱟᱨᱰ ᱦᱚᱸ ᱦᱟᱢᱮᱴ ᱞᱟᱹᱜᱤᱫ ᱠᱚ ᱦᱚᱦᱚᱣᱟᱫᱮ ᱛᱟᱦᱮᱸᱫ, ᱢᱮᱱᱠᱷᱟᱱ ᱥᱚᱨᱛᱚ ᱛᱟᱦᱮᱸ ᱠᱟᱱᱟ ᱚᱱᱟ ᱚᱞ ᱠᱚ ᱥᱟᱱᱟᱢᱟᱜ ᱚᱞ ᱪᱤᱠᱤ ᱛᱮ ᱚᱞ ᱩᱪᱟᱹᱲ ᱦᱩᱭᱩᱜᱼᱟ᱾ ᱢᱮᱱᱠᱷᱟᱱ ᱟᱹᱫᱤᱵᱟᱹᱥᱤ ᱜᱚᱢᱠᱮ ᱫᱚ ᱱᱚᱣᱟ ᱚᱞ ᱩᱪᱟᱹᱲ ᱨᱮ ᱵᱟᱭ ᱨᱮᱵᱮᱱ ᱞᱮᱱᱛᱮ ᱯᱟᱞᱮ ᱪᱚ ᱱᱚᱣᱟ ᱥᱤᱨᱯᱟᱹ ᱠᱷᱚᱱ ᱫᱚᱭ ᱥᱟᱦᱟᱭᱮᱱᱟ᱾ ᱱᱤᱭᱟᱹ ᱥᱤᱨᱯᱟᱹ ᱵᱮᱜᱚᱨ ᱟᱹᱰᱤ ᱟᱭᱢᱟ ᱥᱤᱨᱯᱟᱹ, ᱡᱟᱦᱟᱸ ᱫᱚ ᱥᱚᱨᱠᱟᱨᱤ ᱵᱮᱥᱚᱨᱠᱟᱨᱤ ᱥᱚᱝᱥᱛᱷᱟ ᱜᱟᱶᱛᱟ ᱠᱷᱚᱱ ᱵᱟᱵᱩᱞᱟᱞ ᱢᱩᱨᱢᱩ ᱜᱚᱢᱠᱮ ᱫᱚᱠᱚ ᱪᱟᱞ ᱟᱫᱮ ᱛᱟᱦᱮᱸᱫ᱾ ᱥᱟᱱᱛᱟᱲᱤ ᱯᱟᱹᱨᱥᱤ ᱨᱮ ᱩᱱᱤᱭᱟᱜ ᱮᱱᱮᱢ ᱡᱟᱭᱡᱩᱜᱽ ᱡᱤᱭᱟᱹᱲ ᱜᱮ ᱛᱟᱦᱮᱱᱟ᱾ ᱥᱟᱱᱛᱟᱲ ᱦᱚᱯᱚᱱ ᱟᱡᱟᱜ ᱠᱟᱹᱨᱤ ᱠᱷᱟᱹᱛᱤᱨ ᱫᱤᱥᱟᱹ ᱠᱚ ᱫᱚᱦᱚᱭᱮᱭᱟ᱾ 2009 ᱥᱟᱞ ᱨᱮᱱᱟᱜ 4 ᱯᱷᱮᱵᱽᱨᱩᱣᱟᱨᱤ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮᱫ ᱟᱵᱚ ᱠᱷᱚᱱᱟᱜ ᱥᱟᱺᱜᱤᱧ ᱮ ᱪᱟᱞᱟᱣ ᱟᱠᱟᱱ ᱨᱮᱦᱚᱸ, ᱥᱟᱱᱛᱟᱲᱤ ᱥᱟᱶᱦᱮᱫ ᱫᱚᱨᱚᱫᱤᱭᱟᱹ, ᱥᱟᱱᱛᱟᱲᱤ ᱯᱟᱹᱨᱥᱤ ᱫᱚᱨᱚᱫᱤᱭᱟᱹ ᱦᱚᱲ ᱫᱚ ᱡᱟᱭᱡᱩᱜᱽ ᱢᱟᱱᱚᱛᱟᱱ ᱟᱹᱫᱤᱵᱟᱹᱥᱤ ᱜᱚᱢᱠᱮ ᱫᱚ ᱩᱭᱦᱟᱹᱨ ᱨᱮ ᱟᱠᱚᱣᱟᱜ ᱚᱱᱛᱚᱨ ᱡᱤᱣᱤ ᱨᱮᱠᱚ ᱫᱚᱦᱚ ᱠᱟᱭᱟ᱾ ᱵᱟᱵᱩᱞᱟᱞ ᱢᱩᱨᱢᱩ ᱟᱹᱫᱤᱵᱟᱹᱥᱤ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱮᱥᱤᱥᱴᱮᱱᱴ ᱯᱨᱚᱯᱷᱮᱥᱚᱨ ᱥᱚᱱᱚᱛ ᱦᱟᱸᱥᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾